ᱡᱷᱟᱲᱠᱷᱚᱸᱰ ᱠᱷᱚᱱ ᱦᱮᱡ ᱥᱮᱴᱮᱨ ᱟᱠᱟᱱ ᱡᱷᱟᱲᱠᱷᱚᱸᱰ ᱮᱥᱮᱠᱟ ᱯᱟᱨᱥᱮᱛ ᱜᱚᱢᱠᱮ, ᱥᱩᱛᱨᱮᱛ ᱜᱚᱢᱠᱮ, ᱚᱱᱟ ᱥᱟᱶᱛᱮ ᱪᱟᱸᱜᱟ ᱥᱮᱢᱞᱮᱫ ᱨᱮᱱ ᱫᱩᱞᱟᱹᱲᱤᱭᱟᱹ ᱵᱚᱭᱦᱟ ᱢᱤᱥᱤ ᱠᱚ, ᱩᱲᱤᱥᱥᱟ ᱠᱷᱚᱱ ᱦᱮᱡ ᱥᱮᱴᱮᱨ ᱟᱠᱟᱱ ᱩᱲᱤᱥᱥᱟ ᱮᱥᱮᱠᱟ ᱨᱮᱱ ᱯᱟᱨᱥᱮᱛ ᱜᱚᱢᱠᱮ, ᱯᱟᱱᱛᱮ ᱥᱩᱛᱨᱮᱛ, ᱚᱱᱟ ᱥᱟᱶᱛᱮ ᱥᱮᱢᱞᱮᱫ ᱫᱟᱫᱟᱫᱤᱭᱟᱹ ᱵᱚᱭᱦᱟ ᱢᱤᱥᱤ ᱠᱚ, ᱳᱭᱮᱥᱴ ᱵᱮᱝᱜᱚᱞ ᱠᱷᱚᱱ ᱦᱮᱡ ᱥᱮᱴᱮᱨ ᱟᱠᱟᱱ ᱢᱟᱲᱛᱮ ᱥᱩᱛᱨᱮᱛ, ᱚᱱᱟ ᱥᱟᱶᱛᱮ ᱪᱟᱸᱜᱟ ᱥᱮᱢᱞᱮᱫ ᱨᱮᱱ ᱢᱟᱲᱛᱮ ᱠᱚ, ᱟᱥᱟᱢ ᱠᱷᱚᱱ ᱦᱮᱡ ᱥᱮᱴᱮᱨ ᱟᱠᱟᱱ ᱢᱟᱲᱛᱮ ᱥᱩᱛᱨᱮᱛ, ᱯᱟᱨᱥᱮᱛ, ᱚᱱᱟ ᱥᱟᱶᱛᱮ ᱥᱟᱦᱮᱵ ᱠᱚ, ᱵᱤᱦᱟᱨ ᱠᱷᱚᱱ ᱦᱮᱡ ᱥᱮᱴᱮᱨ ᱟᱠᱟᱱ ᱯᱟᱨᱥᱮᱛ, ᱢᱟᱲᱛᱮ ᱥᱩᱛᱨᱮᱛ, ᱥᱟᱦᱮᱵ ᱠᱚ, ᱥᱟᱱᱟᱢ ᱠᱚᱜᱮ ᱤᱧ ᱯᱚᱪᱷᱤᱢ ᱵᱟᱝᱞᱟ ᱯᱚᱱᱚᱛ ᱥᱮᱢᱞᱮᱫ ᱯᱟᱦᱴᱟ ᱥᱮᱫ ᱠᱷᱚᱱ ᱡᱚᱦᱟᱨ᱾ ᱛᱮᱦᱮᱧ ᱫᱚ ᱟᱵᱚᱣᱟᱜ ᱜᱟᱞᱢᱟᱨᱟᱣ ᱨᱮᱱᱟᱜ ᱠᱟᱛᱷᱟ ᱠᱟᱱᱟ, 27 ᱢᱟᱨᱪ ᱦᱤᱞᱳᱜ ᱡᱟᱦᱟᱸ ᱵᱚᱱ ᱜᱟᱞᱢᱟᱨᱟᱣ ᱞᱮᱫᱟ, ᱚᱱᱟ ᱫᱤᱥᱟᱹ ᱨᱩᱣᱟᱹᱲ ᱫᱚ ᱪᱮᱫ ᱞᱮᱠᱟ? ᱤᱧ ᱫᱚ ᱡᱟᱦᱟᱸ ᱠᱚᱵᱚᱱ ᱜᱟᱞᱢᱟᱨᱟᱣ ᱠᱟᱫᱟ, ᱤᱧ ᱫᱚ ᱡᱟᱦᱟᱸᱭ ᱜᱚᱢᱠᱮ ᱠᱚᱯᱮ ᱦᱮᱡ ᱞᱮᱱ ᱛᱟᱵᱚᱱᱟ, ᱱᱤᱥᱪᱚᱭ ᱯᱮ ᱵᱟᱰᱟᱭ ᱜᱮ ᱛᱟᱵᱚᱱᱟ, ᱡᱟᱦᱟᱸᱭ ᱵᱟᱯᱮ ᱦᱮᱡ ᱟᱠᱟᱱᱟ, ᱦᱚᱭᱛᱳ ᱵᱟᱰᱟᱭ ᱨᱮᱱᱟᱜ ᱯᱮ ᱠᱩᱨᱩᱢᱩᱴᱩᱭ ᱛᱟᱵᱚᱱᱟ᱾ ᱥᱟᱱᱛᱟᱲ ᱥᱮᱢᱞᱮᱫ ᱟᱯᱮ ᱯᱮ ᱦᱩᱫᱤᱥ ᱛᱟᱵᱚᱱᱟ, ᱱᱚᱣᱟ ᱰᱟᱹᱦᱤ ᱨᱮᱜᱮ 1977 ᱥᱟᱞ, 18, 19, 20 ᱜᱩᱨᱩ ᱜᱚᱢᱠᱮᱭᱟᱜ ᱥᱮᱴᱮᱨ ᱛᱟᱦᱮᱸ ᱠᱟᱛᱮ ᱡᱟᱦᱟᱸ ᱠᱚᱱᱯᱷᱟᱨᱮᱱᱥ ᱦᱩᱭ ᱞᱮᱱᱟ, ᱚᱱᱟ ᱠᱚᱱᱯᱷᱟᱨᱮᱱᱥ ᱨᱮ ᱛᱮᱭᱟᱨ ᱞᱮᱱᱟ ᱚᱞ ᱤᱱᱰᱤᱭᱟ ᱟᱹᱫᱤᱵᱟᱹᱥᱤ ᱥᱟᱱᱛᱟᱲ ᱠᱚᱝᱜᱨᱮᱥ, 77 ᱥᱟᱞ᱾ ᱮᱵᱚᱝ ᱚᱱᱟᱨᱮ ᱤᱱ ᱦᱤᱞᱳᱜ ᱨᱮᱡᱩᱞᱮᱥᱚᱱ ᱦᱚᱸ ᱛᱮᱭᱟᱨ ᱞᱮᱱᱟ, ᱵᱟᱭᱞᱚ ᱠᱚᱦᱚᱸ ᱛᱮᱭᱟᱨ ᱞᱮᱱᱟ᱾ ᱟᱫᱚ ᱛᱮᱭᱟᱨᱮᱱ ᱠᱷᱟᱱ 77 ᱥᱟᱞ ᱠᱷᱚᱱ ᱱᱤᱛᱚᱜ ᱯᱚᱨᱡᱚᱱᱛᱚ, ᱚᱨᱛᱷᱟᱛ ᱛᱟᱞᱟ ᱢᱟᱞᱟ ᱠᱚᱨᱮ ᱰᱟᱢᱟᱰᱳᱞ ᱠᱟᱱᱟ, ᱠᱟᱹᱢᱤ ᱠᱚ ᱵᱟᱝ ᱦᱩᱭ ᱠᱟᱱᱟ ᱴᱷᱤᱠ ᱢᱚᱛᱚ, ᱦᱮᱸ, ᱠᱤᱝᱵᱟ ᱦᱩᱭ ᱠᱟᱱᱟ ᱠᱚᱢ ᱵᱮᱥᱤ᱾ ᱟᱨ ᱟᱫᱚ ᱡᱟᱭᱦᱳᱠ, 2008 ᱥᱟᱞ ᱨᱮ ᱚᱱᱟ ᱥᱟᱱᱛᱟᱞ ᱠᱟᱣᱩᱱᱥᱤᱞ ᱟᱨ ᱵᱟᱹᱜᱤ ᱠᱟᱛᱮ, ᱚᱨᱛᱷᱟᱛ ᱵᱟᱹᱜᱤ ᱦᱚᱴᱚ ᱟᱫᱟ ᱵᱚᱱ, ᱠᱟᱛᱮ ᱱᱟᱣᱟ ᱛᱮ ᱥᱟᱱᱛᱟᱞ ᱥᱮᱢᱞᱮᱫ ᱵᱚᱱ ᱛᱮᱭᱟᱨ ᱟᱠᱟᱫ᱾ ᱥᱟᱱᱛᱟᱞ ᱥᱮᱢᱞᱮᱫ᱾ ᱟᱫᱚ ᱚᱱᱟ ᱠᱟᱨᱚᱱ ᱫᱚ ᱪᱮᱫᱟᱜ ᱵᱟᱹᱧ ᱞᱟᱹᱭ ᱮᱫᱟ? ᱟᱨ ᱥᱟᱱᱛᱟᱞ ᱠᱟᱣᱩᱱᱥᱤᱞ ᱫᱚ ᱰᱟᱠᱛᱟᱨ ᱠᱟᱞᱤᱨᱟᱢ ᱥᱚᱨᱮᱱ ᱮ ᱛᱟᱦᱮᱸ ᱠᱟᱱᱟ, ᱵᱟᱵᱩᱨᱟᱢ ᱦᱟᱸᱥᱫᱟ ᱛᱟᱦᱮᱸ ᱠᱟᱱᱟ, ᱥᱮᱠᱨᱮᱴᱟᱨᱤ ᱡᱮᱱᱟᱨᱮᱞ᱾ ᱡᱟᱭᱦᱳᱠ, ᱟᱨ ᱵᱚᱸᱜᱟ ᱛᱟᱞᱟ ᱟᱠᱟᱱᱟ ᱠᱤᱱ ᱩᱱᱠᱤᱱ ᱫᱚ, ᱡᱟᱱᱟᱢ ᱟᱲᱟᱝ ᱠᱤᱱ ᱧᱟᱢ ᱡᱚᱝ ᱢᱟ᱾ ᱟᱫᱚ 2008 ᱥᱟᱞ ᱨᱮ ᱱᱟᱜ ᱠᱷᱟᱱ ᱟᱵᱚ ᱚᱱᱟ ᱥᱟᱱᱛᱟᱞ ᱠᱟᱣᱩᱱᱥᱤᱞ ᱨᱮ ᱨᱮᱡᱩᱞᱩᱥᱚᱱ ᱠᱟᱛᱮ ᱱᱟᱜ ᱠᱷᱟᱱ ᱟᱵᱚ ᱚᱸᱰᱮ ᱦᱳᱨᱰᱤᱝ ᱦᱚᱸ ᱦᱮᱱᱟᱜᱼᱟ, ᱚᱱᱟ ᱚᱞ ᱢᱮᱱᱟᱜᱼᱟ, 2008 ᱥᱟᱞ ᱠᱷᱚᱱ ᱟᱵᱚ ᱱᱚᱣᱟ ᱥᱟᱱᱛᱟᱞ ᱥᱮᱢᱞᱮᱫ ᱵᱚᱱ ᱵᱮᱱᱟᱣ ᱟᱠᱟᱫᱟ᱾ ᱟᱵᱚ ᱠᱚᱢᱤᱴᱤ ᱠᱚ ᱛᱮᱭᱟᱨ ᱮᱱᱟ᱾ ᱟᱫᱚ ᱠᱚᱢᱤᱴᱤ ᱛᱮᱭᱟᱨ ᱟᱠᱟᱱᱟ, ᱟᱹᱰᱤ ᱱᱟᱯᱟᱭ ᱠᱟᱛᱷᱟ᱾ ᱟᱫᱚ ᱠᱚᱢᱤᱴᱤ ᱨᱮ ᱱᱟᱜ ᱠᱷᱟᱱ ᱟᱨ ᱡᱟᱦᱟᱸ ᱠᱚᱜᱮ ᱢᱮᱱᱟᱜ ᱟᱠᱟᱫ ᱵᱚᱱ, ᱡᱟᱦᱟᱸ ᱜᱮ ᱠᱟᱹᱢᱤ ᱠᱟᱱ, ᱢᱮᱱᱠᱷᱟᱱ ᱟᱵᱚ ᱡᱷᱚᱛᱚ ᱠᱟᱹᱢᱤ ᱦᱚᱨᱟ ᱠᱚ ᱵᱟᱵᱚᱱ ᱵᱟᱲᱟᱭ ᱛᱤᱭᱳᱜ ᱫᱟᱲᱮᱭᱟᱜ ᱠᱟᱱᱟ᱾ ᱠᱟᱹᱢᱤ ᱠᱟᱱ ᱜᱮᱭᱟ ᱠᱚᱢ ᱵᱮᱥᱤ, ᱡᱟᱦᱟᱸ ᱵᱷᱟᱭᱤᱥ ᱯᱨᱮᱥᱤᱰᱮᱱᱴ ᱞᱟᱹᱭ ᱠᱮᱫ ᱛᱟᱵᱚᱱᱟ, ᱟᱹᱰᱤ ᱥᱟᱨᱦᱟᱣ ᱤᱧ ᱮᱢᱟᱭᱟ, ᱠᱟᱹᱢᱤ ᱞᱟᱹᱭ ᱟᱠᱟᱫ ᱜᱮᱭᱟ, ᱢᱮᱱᱠᱷᱟᱱ ᱱᱚᱣᱟ ᱠᱟᱹᱢᱤ ᱠᱟᱱᱟ ᱛᱤᱱᱟᱹᱜ ᱥᱮ ᱵᱟᱝ ᱠᱟᱹᱢᱤ ᱠᱟᱱᱟ, ᱠᱤᱱᱛᱩ ᱮᱴᱟᱜ ᱯᱚᱱᱚᱛ ᱠᱚ ᱱᱚᱣᱟ ᱨᱮᱫᱚ ᱠᱤᱱᱛᱩ ᱟᱸᱜᱚᱪ ᱵᱟᱠᱚ ᱟᱸᱜᱚᱪ ᱫᱟᱲᱮᱭᱟᱜ ᱠᱟᱱᱟ᱾ ᱚᱱᱟ ᱨᱮᱱᱟᱜ ᱠᱟᱨᱚᱱ ᱫᱚ ᱪᱮᱫ ᱦᱩᱭᱩᱜ ᱠᱟᱱᱟ? ᱡᱷᱚᱛᱚ ᱯᱚᱱᱚᱛ ᱠᱷᱚᱱ ᱡᱮ ᱱᱚᱣᱟ ᱥᱟᱱᱛᱟᱲ ᱥᱮᱢᱞᱮᱫ ᱥᱮ ᱥᱟᱱᱛᱟᱲ ᱠᱟᱣᱩᱱᱥᱤᱞ ᱨᱮᱱᱟᱜ ᱟᱹᱨᱤ ᱫᱚ ᱪᱮᱫ ᱛᱟᱦᱮᱸ ᱠᱟᱱᱟ, ᱱᱚᱰᱮ ᱫᱚ ᱚᱠᱚᱭ ᱵᱟᱠᱚ ᱥᱮᱞᱮᱫ ᱫᱟᱲᱮᱭᱟᱜ? ᱛᱚᱵᱮᱱᱟ ᱛᱚ ᱱᱚᱣᱟ ᱥᱟᱱᱛᱟᱲ ᱥᱮᱢᱞᱮᱫ ᱥᱮ ᱥᱟᱱᱛᱟᱲ ᱠᱟᱣᱩᱱᱥᱤᱞ ᱥᱩᱫᱷᱩ ᱡᱮ ᱱᱚᱣᱟ ᱳᱭᱮᱥᱴ ᱵᱮᱝᱜᱚᱞ ᱥᱮ ᱡᱷᱟᱲᱜᱨᱟᱢ ᱨᱮᱱ ᱦᱚᱲ ᱟᱛᱮ ᱜᱮ ᱦᱩᱭᱩᱜ, ᱚᱱᱠᱟᱱᱟᱜ ᱠᱟᱛᱷᱟ ᱫᱚ ᱵᱟᱝ ᱠᱟᱱ ᱛᱟᱦᱮᱸ ᱠᱟᱱᱟ ᱟᱨ ᱵᱟᱹᱱᱩᱜᱼᱟ᱾ ᱚᱸᱰᱮ ᱫᱚ ᱥᱟᱨᱟ ᱵᱷᱟᱨᱚᱛᱵᱚᱨᱥᱚ ᱨᱮᱱᱟᱜ, ᱥᱟᱨᱟ ᱵᱷᱟᱨᱚᱛᱵᱚᱨᱥᱚ ᱨᱮᱱᱟᱜ ᱡᱟᱦᱟᱸ ᱥᱴᱮᱴ ᱠᱚ ᱟᱵᱚ ᱮᱥᱮᱠᱟ ᱢᱮᱱᱟᱜ ᱛᱟᱵᱚᱱᱟ, ᱚᱱᱟ ᱮᱥᱮᱠᱟ, ᱚᱱᱟ ᱠᱚ ᱯᱚᱱᱚᱛ ᱨᱮᱱ ᱮᱥᱮᱠᱟ ᱨᱮᱱ ᱠᱚᱨᱢᱚᱠᱚᱨᱛᱟ ᱠᱚᱜᱮ ᱱᱚᱣᱟ ᱨᱮᱠᱚ ᱥᱮᱞᱮᱫ᱾ ᱮᱸᱰᱮᱠᱷᱟᱱ ᱫᱚ ᱪᱮᱫ, ᱡᱟᱦᱟᱸ ᱠᱟᱹᱢᱤ ᱦᱚᱨᱟ ᱠᱚᱠᱚ ᱥᱟᱵᱟ ᱥᱮ ᱠᱚ ᱠᱟᱹᱢᱤᱭᱟ, ᱮᱸᱰᱮᱠᱷᱟᱱ ᱚᱱᱟ ᱯᱚᱱᱚᱛ ᱨᱮ ᱟᱠᱚ ᱡᱚᱠᱷᱚᱱ ᱠᱚ ᱜᱟᱞᱢᱟᱨᱟᱜᱼᱟ ᱱᱤᱡᱮᱨ ᱥᱴᱮᱴ ᱨᱮ, ᱩᱱᱠᱩ ᱠᱚ ᱵᱟᱰᱟᱭ ᱛᱤᱭᱳᱜ ᱫᱟᱲᱮᱭᱟᱜᱼᱟ᱾ ᱚᱱᱟᱛᱮ ᱤᱧ ᱛᱚ ᱯᱚᱱᱚᱛ ᱨᱮᱦᱚᱸ ᱱᱚᱰᱮ ᱪᱮᱫ ᱠᱚ ᱠᱟᱹᱢᱤ ᱠᱟᱱᱟ ᱱᱤᱛᱚᱜ ᱯᱚᱨᱡᱚᱱᱛᱚ ᱵᱟᱹᱧ ᱵᱟᱰᱟᱭᱟ᱾ ᱤᱧ ᱫᱚ 2005 ᱥᱟᱞ ᱠᱷᱚᱱ ᱮᱠᱷᱚᱱᱳ ᱯᱚᱨᱡᱚᱱᱛᱚ ᱥᱚᱦᱮᱫ ᱫᱚ ᱵᱟᱝ ᱦᱤᱡᱩᱜ ᱠᱟᱱᱟ᱾ ᱮᱠᱷᱚᱱᱳ ᱯᱚᱨᱡᱚᱱᱛᱚ ᱥᱚᱦᱮᱫ ᱫᱚ ᱱᱚᱣᱟ ᱥᱟᱱᱛᱟᱲ ᱥᱚᱢᱟᱡᱽ ᱫᱚ ᱵᱟᱝ ᱦᱤᱡᱩᱜ ᱠᱟᱱᱟ᱾ ᱟᱫᱚ ᱦᱚᱸᱜᱼᱚ ᱱᱚᱣᱟ ᱦᱩᱭᱩᱜ ᱠᱟᱱᱟ ᱜᱷᱚᱴᱚᱱᱟ᱾ ᱟᱫᱚ ᱱᱚᱣᱟ ᱠᱷᱟᱹᱛᱤᱨ ᱛᱮ ᱦᱚᱸᱜᱼᱚᱭ ᱡᱮ 27ᱥᱮ ᱢᱟᱨᱪ ᱦᱤᱞᱳᱜ ᱟᱵᱚ ᱡᱮᱵᱚᱱ ᱜᱟᱯᱟᱞᱢᱟᱨᱟᱣ ᱵᱚᱱ ᱫᱩᱲᱩᱵ ᱮᱱᱟ, ᱡᱮ ᱰᱮᱵᱷᱞᱚᱯᱢᱮᱱᱴ, ᱵᱤᱨᱫᱟᱹᱜᱟᱲ ᱨᱮᱱᱟᱜ ᱰᱮᱵᱷᱞᱚᱯᱢᱮᱱᱴ ᱤᱫᱤ ᱠᱟᱛᱮ, ᱰᱟᱹᱦᱤ ᱠᱚᱨᱮᱱᱟᱜ ᱰᱮᱵᱷᱞᱚᱯᱢᱮᱱᱴ ᱤᱫᱤ ᱠᱟᱛᱮ ᱜᱟᱞᱢᱟᱨᱟᱣ ᱵᱚᱱ ᱦᱚᱦᱚ ᱟᱠᱟᱫᱟ, ᱯᱨᱮᱥᱤᱰᱮᱱᱴ ᱮ ᱦᱚᱦᱚ ᱟᱠᱟᱫ ᱛᱟᱵᱚᱱᱟ᱾ ᱟᱹᱰᱤ ᱱᱟᱯᱟᱭ ᱠᱟᱛᱷᱟ᱾ ᱠᱤᱱᱛᱩ ᱜᱟᱞᱢᱟᱨᱟᱣ ᱟᱵᱚᱱ, ᱢᱮᱱᱠᱷᱟᱱ ᱟᱵᱚ ᱡᱩᱫᱤ ᱠᱷᱟᱢ ᱠᱷᱩᱱᱴᱤ ᱡᱩᱫᱤ ᱠᱮᱴᱮᱡ ᱵᱟᱝ ᱛᱟᱦᱮᱱ ᱛᱟᱵᱚᱱᱟ, ᱜᱟᱞᱢᱟᱨᱟᱣ ᱫᱚ ᱚᱠᱚᱭᱮ ᱠᱟᱹᱢᱤᱭᱟ? ᱚᱠᱚᱭᱮ ᱠᱟᱹᱢᱤ ᱛᱟᱵᱚᱱᱟ? ᱠᱟᱡᱮ ᱱᱚᱣᱟ ᱡᱟᱦᱟᱸ ᱠᱷᱟᱢ ᱠᱷᱩᱱᱴᱤ ᱢᱮᱱᱟᱜᱼᱟ, ᱚᱨᱛᱷᱟᱛ ᱠᱩᱢᱩᱴ ᱡᱟᱦᱟᱸ ᱢᱮᱱᱟᱜᱼᱟ, ᱠᱟᱹᱴᱤᱡ ᱵᱚᱱ ᱥᱚᱨᱟᱥᱚᱨᱤᱭᱟ, ᱥᱩᱨᱭᱟᱹ ᱟᱵᱚᱱ, ᱟᱨ ᱱᱚᱣᱟ ᱨᱮᱵᱚᱱ ᱧᱮᱞᱟ, ᱡᱷᱚᱛᱚ ᱯᱚᱱᱚᱛ ᱨᱮᱱ ᱯᱨᱮᱥᱤᱰᱮᱱᱴ, GS ᱥᱮ ᱴᱨᱮᱡᱟᱨᱟᱨ ᱠᱚ, ᱱᱩᱠᱩ ᱠᱚ ᱱᱚᱣᱟ ᱨᱮ ᱤᱱᱵᱷᱚᱞᱵᱷᱢᱮᱱᱴ ᱢᱮᱱᱟᱜ ᱟᱠᱟᱫ ᱠᱚᱣᱟ᱾ ᱱᱩᱠᱩ ᱠᱚ ᱦᱩᱭᱩᱜ ᱠᱚ ᱩᱭᱦᱟᱹᱨ ᱵᱷᱟᱵᱽᱱᱟ, ᱩᱭᱦᱟᱹᱨ ᱵᱷᱟᱵᱽᱱᱟ ᱠᱟᱛᱮ ᱥᱩᱫᱷᱩ ᱱᱚᱣᱟ ᱱᱚᱰᱮ ᱠᱚ ᱥᱮᱞᱮᱫ ᱞᱮᱱᱠᱷᱟᱱ ᱥᱩᱫᱷᱩ ᱱᱚᱣᱟ ᱵᱮᱛᱠᱩᱸᱫᱽᱨᱤ ᱫᱚ ᱵᱟᱝ, ᱟᱵᱚ ᱚᱞ ᱤᱱᱰᱤᱭᱟ ᱵᱮᱥᱤᱥ ᱛᱤᱱᱟᱹᱜ ᱥᱴᱮᱴ ᱦᱮᱱᱟᱜ ᱛᱟᱵᱚᱱᱟ, ᱚᱱᱟ ᱥᱴᱮᱴ ᱠᱚᱨᱮᱱᱟᱜ ᱪᱮᱫ ᱠᱚ ᱨᱮᱸᱜᱮᱡ ᱨᱟᱵᱟᱝ ᱢᱮᱱᱟᱜᱼᱟ, ᱚᱨᱛᱷᱟᱛ ᱚᱱᱟ ᱥᱴᱮᱴ ᱨᱮᱱᱟᱜ ᱥᱮᱪᱮᱫ ᱵᱟᱠᱷᱨᱟᱛᱮ, ᱞᱟᱠᱪᱟᱨ ᱵᱟᱠᱷᱨᱟᱛᱮ, ᱡᱟᱦᱟᱸ ᱜᱮ ᱢᱮᱱᱟᱜ ᱛᱟᱵᱚᱱᱟ, ᱫᱷᱚᱨᱚᱢ ᱵᱟᱠᱷᱨᱟᱛᱮ ᱡᱟᱦᱟᱸ ᱜᱮ ᱢᱮᱱᱟᱜᱼᱟ, ᱥᱟᱶᱛᱟ ᱵᱟᱠᱷᱨᱟᱛᱮ ᱡᱟᱦᱟᱸ ᱜᱮ ᱢᱮᱱᱟᱜᱼᱟ, ᱚᱱᱟ ᱠᱚ ᱩᱭᱦᱟᱹᱨ ᱫᱟᱲᱮᱭᱟᱜᱼᱟ᱾ ᱟᱫᱚ ᱦᱚᱸᱜᱼᱚ ᱱᱟ ᱠᱚ ᱫᱤᱥᱟᱹ ᱠᱟᱛᱮ ᱜᱮ ᱠᱩᱞᱤ ᱛᱟᱵᱚᱱ ᱢᱮ, ᱚᱠᱚᱭ ᱠᱤᱱ ᱦᱮᱡ ᱮᱱᱟ? ᱟᱫᱚ ᱱᱚᱜᱼᱚ ᱱᱚᱣᱟ ᱠᱚ ᱫᱤᱥᱟᱹ ᱠᱟᱛᱮ ᱜᱮ ᱜᱚᱢᱠᱮ ᱛᱷᱤᱨᱚᱜ ᱛᱟᱵᱚᱱ ᱯᱮ᱾ ᱟᱨ ᱱᱚᱛᱮ ᱡᱟᱭᱦᱳᱠ, ᱟᱵᱚ ᱦᱮᱡ ᱟᱠᱟᱱ ᱛᱟᱵᱚᱱᱟᱭ, ᱤᱧ ᱨᱚᱲ ᱜᱮᱭᱟ ᱥᱮ ᱠᱟᱹᱴᱤᱡ ᱪᱟᱞᱟᱝ 1 ᱢᱤᱱᱤᱴ ᱥᱚᱢᱚᱭ ᱦᱟᱛᱟᱣᱟ᱾ ᱦᱮᱸ᱾ ᱴᱷᱤᱠ ᱜᱮᱭᱟ, ᱤᱧ ᱜᱟᱞᱢᱟᱨᱟᱣ ᱫᱚ ᱠᱟᱹᱴᱤᱡ ᱞᱟᱦᱟ ᱤᱫᱤᱭ ᱛᱟᱵᱚᱱᱟ, ᱵᱤᱞᱚᱢᱚᱜ ᱠᱟᱱᱟ᱾ ᱟᱫᱚ ᱚᱱᱟ ᱠᱷᱟᱹᱛᱤᱨ ᱛᱮ ᱟᱵᱚ ᱱᱚᱜᱼᱚᱭ ᱡᱮ ᱠᱩᱢᱩᱴ ᱞᱟᱹᱠᱛᱤ ᱢᱮᱱᱟᱜᱼᱟ, ᱤᱱ ᱦᱤᱞᱳᱜ 27 ᱛᱟᱹᱨᱤᱠᱷ ᱦᱤᱞᱳᱜ ᱞᱟᱹᱭ ᱞᱮᱠᱷᱟᱱ ᱫᱚ ᱚᱠᱚᱭ ᱯᱟᱨᱥᱮᱛᱚᱜ ᱠᱟᱱ ᱛᱟᱵᱚᱱᱟ, ᱠᱚᱱᱯᱷᱟᱨᱢ ᱠᱟᱜᱼᱟ ᱵᱚᱱ, ᱚᱠᱚᱭ ᱠᱚᱠᱚ ᱵᱷᱟᱭᱤᱥ ᱯᱟᱨᱥᱮᱛᱚᱜᱼᱟ, ᱚᱨᱛᱷᱟᱛ ᱵᱷᱟᱭᱤᱥ ᱯᱨᱮᱥᱤᱰᱮᱱᱴ ᱠᱚ ᱛᱟᱵᱚᱱᱟ, ᱚᱱᱟ ᱦᱚᱸᱵᱚᱱ ᱠᱚᱱᱯᱷᱟᱨᱢ ᱟᱠᱟᱜᱼᱟ, ᱚᱠᱚᱭ ᱠᱚᱠᱚ ᱥᱮᱠᱨᱮᱴᱟᱨᱤ ᱡᱮᱱᱟᱨᱮᱞ ᱛᱟᱵᱚᱱᱟ, ᱚᱱᱟ ᱦᱚᱸ ᱠᱚᱱᱯᱷᱟᱨᱢ ᱟᱠᱟᱜᱼᱟ ᱵᱚᱱ, ᱮᱵᱚᱝ ᱮᱥᱤᱥᱴᱮᱱᱴ ᱟᱨ ᱥᱮᱠᱨᱮᱴᱟᱨᱤ ᱡᱮᱱᱟᱨᱮᱞ, ᱚᱱᱟ ᱦᱚᱸᱵᱚᱱ ᱞᱟᱹᱭ ᱟᱠᱟᱫᱟ, ᱚᱱᱟ ᱦᱚᱸ ᱤᱧ ᱫᱚᱧ ᱞᱟᱹᱭᱟ, ᱞᱟᱹᱭᱟᱵᱚᱱ᱾ ᱵᱟᱹᱠᱤ ᱦᱩᱭᱩᱜ ᱠᱟᱱᱟ, ᱤᱱ ᱦᱤᱞᱳᱜ ᱵᱤᱦᱟᱨ ᱠᱷᱚᱱ ᱮᱵᱚᱝ ᱟᱥᱟᱢ ᱠᱷᱚᱱ ᱢᱟᱲᱛᱮ ᱥᱮᱫ ᱠᱚ ᱥᱮᱴᱮᱨ ᱵᱟᱠᱚ ᱛᱟᱦᱮᱸ᱾ ᱟᱫᱚ ᱚᱱᱟᱛᱮ ᱩᱱᱠᱩᱣᱟᱜ ᱧᱩᱛᱩᱢ ᱤᱱ ᱦᱤᱞᱳᱜ ᱫᱚ ᱱᱚᱰᱮ ᱥᱮᱞᱮᱫ ᱵᱟᱝ ᱥᱚᱢᱵᱷᱚᱵ ᱦᱩᱭ ᱠᱟᱱᱟ᱾ ᱱᱚᱰᱮ ᱥᱮᱞᱮᱫ ᱵᱟᱝ ᱥᱚᱢᱵᱷᱚᱵ ᱦᱩᱭ ᱠᱟᱱᱟ᱾ ᱛᱮᱦᱮᱧ ᱫᱚ ᱟᱥᱟᱢ ᱨᱮᱱ ᱢᱟᱲᱛᱮ ᱠᱚ ᱟᱵᱚᱭᱤᱡ ᱠᱚᱲᱟ ᱜᱮ ᱱᱚᱝᱠᱟᱱ ᱫᱚ᱾ ᱤᱧ ᱢᱮᱰᱟᱢ᱾ ᱟᱨ ᱩᱱᱤ ᱴᱷᱮᱱ ᱵᱚᱱ ᱟᱸᱡᱚᱢ ᱮᱫᱟ, ᱥᱟᱱᱛᱟᱲ ᱥᱮᱢᱞᱮᱫ ᱡᱟᱦᱟᱸ ᱢᱮᱱᱟᱜᱼᱟ, ᱚᱱᱟ ᱫᱚ ᱥᱮᱢᱞᱮᱫ ᱟᱛᱮ ᱛᱮᱭᱟᱨ ᱮ ᱢᱮᱱᱟ᱾ ᱟᱫᱚ ᱥᱮᱢᱞᱮᱫ ᱠᱟᱛᱷᱟ ᱱᱚᱰᱮ ᱚᱞ ᱵᱟᱹᱱᱩᱜᱼᱟ᱾ ᱩᱱᱤ ᱚᱱᱟᱭ ᱧᱮᱞ ᱛᱮ ᱨᱚᱲ ᱛᱤᱭᱳᱜ ᱠᱮᱜᱼᱟ᱾ ᱟᱹᱰᱤ ᱡᱚᱛᱷᱟᱛᱟᱜ ᱜᱮ ᱤᱧ ᱫᱩᱧ ᱢᱚᱱᱮᱭᱟ, ᱟᱹᱰᱤ ᱡᱚᱛᱷᱟᱛᱟᱜ ᱜᱮ ᱱᱚᱣᱟ ᱫᱚᱧ ᱢᱚᱱᱮᱭᱟ, ᱱᱚᱣᱟ ᱫᱚᱵᱚᱱ ᱵᱷᱩᱞ ᱟᱠᱟᱫᱟ ᱠᱟᱹᱴᱤᱡ᱾ ᱡᱟᱭᱦᱳᱠ, ᱜᱩᱨᱩ ᱵᱟᱵᱟ ᱴᱷᱮᱱ ᱞᱟᱹᱭ ᱦᱩᱭ ᱮᱱᱟ, ᱟᱫᱚ ᱠᱟᱹᱴᱤᱡ ᱵᱷᱩᱞ ᱟᱠᱟᱫᱟᱞᱮ, ᱱᱚᱣᱟ ᱦᱚᱭᱛᱳ ᱥᱩᱫᱷᱨᱟᱹᱣ᱾ ᱮᱥᱮᱠᱟ ᱚᱞ ᱛᱟᱦᱮᱱᱟ, ᱮᱥᱮᱠᱟ ᱚᱞ ᱛᱟᱦᱮᱸ ᱠᱟᱛᱮ ᱚᱱᱟ ᱩᱱᱠᱩ ᱠᱚ ᱮᱥᱮᱠᱟ ᱠᱚ ᱟᱛᱮᱫ ᱜᱮ ᱥᱟᱱᱛᱟᱲ ᱠᱚ, ᱱᱚᱜᱼᱚ ᱱᱚᱣᱟ ᱠᱟᱛᱷᱟ᱾ ᱟᱪᱪᱷᱟ, ᱥᱟᱫᱷᱩ ᱵᱟᱹᱵᱩ᱾ ᱱᱚᱜᱼᱚ ᱱᱚᱣᱟ ᱠᱟᱛᱷᱟ, ᱱᱚᱣᱟ ᱟᱫᱚ ᱵᱩᱡᱷᱟᱹᱣ ᱛᱟᱵᱚᱱ ᱯᱮ ᱠᱟᱹᱴᱤᱡ᱾ ᱮᱥᱮᱠᱟ ᱥᱟᱱᱟᱢ ᱥᱴᱮᱴ ᱮᱥᱮᱠᱟ ᱠᱚ ᱟᱛᱮᱫ ᱜᱮ ᱥᱟᱱᱛᱟᱲ ᱥᱮᱢᱞᱮᱫ᱾ ᱟᱫᱚ ᱚᱱᱟ ᱢᱤᱫᱴᱟᱝ ᱫᱚ ᱮᱥᱮᱠᱟ ᱠᱟᱛᱷᱟ ᱦᱚᱸ ᱚᱞ ᱵᱟᱹᱱᱩᱜ ᱛᱟᱵᱚᱱᱟ᱾ ᱥᱩᱫᱷᱩ ᱥᱟᱱᱛᱟᱲ ᱥᱮᱢᱞᱮᱫ ᱢᱮᱱᱟᱜᱼᱟ᱾ ᱡᱟᱭᱦᱳᱠ, ᱚᱱᱟ ᱜᱩᱨᱩ ᱵᱟᱵᱟᱭ ᱞᱟᱹᱭ ᱥᱚᱫᱚᱨᱟᱫ ᱵᱚᱱᱟ, ᱚᱱᱟ ᱫᱚ ᱵᱚᱱ ᱥᱩᱫᱷᱨᱟᱹᱣᱟ᱾ ᱟᱪᱪᱷᱟ, ᱡᱟᱭᱦᱳᱠ, ᱡᱟᱦᱟᱸ ᱡᱟᱭᱜᱟ ᱨᱤᱧ ᱞᱟᱹᱭ ᱤᱫᱤᱭᱮᱫ ᱛᱟᱦᱮᱸ ᱠᱟᱱ, ᱵᱟᱹᱧ ᱵᱤᱞᱚᱢᱟ, ᱟᱨᱚ ᱜᱚᱢᱠᱮ ᱠᱚ ᱢᱮᱱᱟᱜ ᱟᱠᱟᱫ ᱠᱚᱣᱟ᱾ ᱟᱫᱚ ᱛᱮᱦᱮᱧ ᱚᱱᱮ ᱡᱟᱦᱟᱸ ᱠᱩᱢᱩᱴ ᱠᱟᱛᱷᱟ ᱦᱤᱞᱳᱜ ᱵᱚᱱ ᱟᱛᱨᱮ ᱟᱠᱟᱫ ᱫᱚ ᱥᱩᱫᱷᱩ ᱟᱨ ᱟᱥᱟᱢ ᱮᱵᱚᱝ ᱵᱤᱦᱟᱨ ᱨᱮᱱ ᱯᱟᱨᱥᱮᱛ ᱠᱚ ᱟᱨ GS ᱠᱚ ᱱᱚᱰᱮ ᱥᱮᱞᱮᱫ ᱠᱚᱣᱟ ᱵᱚᱱ, ᱟᱨ ᱯᱨᱚᱛᱛᱮᱠᱴᱤ ᱯᱚᱱᱚᱛ ᱠᱷᱚᱱ ᱛᱤᱱᱟᱹᱜ ᱟᱵᱚ ᱦᱮᱱᱟᱜ ᱛᱟᱵᱚᱱᱟ, 8 ᱡᱚᱱ ᱥᱮ 10 ᱡᱚᱱ ᱠᱟᱛᱮ ᱥᱚᱦᱮᱫ ᱠᱚ ᱛᱟᱦᱮᱱᱟ᱾ ᱦᱚᱸᱜᱼᱚ ᱱᱟ ᱠᱷᱟᱱ ᱜᱮ ᱟᱫᱚ ᱢᱚᱴᱟᱢᱩᱴᱤ ᱦᱚᱸᱜᱼᱚᱭ ᱢᱤᱫᱴᱟᱝ ᱠᱩᱢᱩᱴ ᱦᱩᱭᱮᱱ ᱛᱟᱵᱚᱱᱟ᱾ ᱟᱫᱚ ᱠᱩᱢᱩᱴ ᱟᱛᱮ ᱱᱟᱜ ᱠᱷᱟᱱ, ᱱᱚᱣᱟ ᱠᱩᱢᱩᱴ ᱦᱩᱭ ᱞᱮᱱ ᱛᱟᱵᱚᱱ ᱠᱷᱟᱱ ᱜᱮ ᱥᱟᱱᱛᱟᱲ ᱥᱮᱢᱞᱮᱫ ᱠᱷᱚᱱ ᱥᱩᱫᱷᱩ ᱱᱚᱣᱟ ᱵᱤᱨᱫᱟᱹᱜᱟᱲ ᱰᱟᱹᱦᱤ ᱨᱮᱱᱟᱜ ᱫᱚ ᱵᱟᱝ, ᱥᱟᱨᱟ ᱵᱷᱟᱨᱚᱛᱵᱚᱨᱥᱚ ᱨᱮ ᱛᱤᱱᱟᱹᱜ ᱥᱴᱮᱴ ᱢᱮᱱᱟᱜᱼᱟ, ᱪᱮᱫ ᱠᱚ ᱛᱟᱵᱚᱱ ᱨᱮᱸᱜᱮᱡ ᱨᱟᱵᱟᱝ, ᱚᱱᱟ ᱵᱚᱱ ᱩᱭᱦᱟᱹᱨ ᱵᱷᱟᱵᱽᱱᱟᱭᱟ᱾ ᱚᱱᱟ ᱢᱟᱲᱟᱝ ᱨᱮ ᱛᱮᱦᱮᱧ ᱱᱚᱣᱟ ᱠᱩᱢᱩᱴ ᱵᱚᱱ ᱯᱷᱟᱭᱥᱞᱟ ᱞᱮᱜᱮ, ᱤᱱ ᱦᱤᱞᱳᱜ ᱡᱟᱦᱟᱸ ᱵᱚᱱ ᱟᱛᱨᱮ ᱦᱚᱴᱚ ᱠᱟᱜᱼᱟ, ᱛᱮᱦᱮᱧ ᱚᱱᱟ ᱵᱚᱱ ᱯᱷᱟᱭᱥᱞᱟ ᱞᱮᱜᱮ᱾ ᱟᱨ ᱟᱹᱰᱤ ᱜᱚᱢᱠᱮ ᱠᱚ ᱞᱟᱹᱭᱮᱫ ᱛᱟᱵᱚᱱᱟ ᱡᱮ ᱦᱚᱸᱜᱼᱚᱭ ᱵᱟᱭᱞᱚ, ᱵᱟᱭᱞᱚ ᱫᱚ ᱱᱤᱛᱚᱜ ᱠᱟᱛᱷᱟ ᱫᱚ ᱵᱟᱝ ᱠᱟᱱᱟ᱾ 77 ᱥᱟᱞ ᱨᱮᱜᱮ ᱵᱟᱭᱞᱚ ᱢᱮᱱᱟᱜᱼᱟ᱾ ᱟᱯᱮ WhatsApp ᱠᱚᱨᱮ ᱧᱮᱞ ᱯᱮ, YouTube ᱠᱚᱨᱮ ᱧᱮᱞ ᱯᱮ, ᱧᱟᱢ ᱟᱯᱮ ᱵᱟᱭᱞᱚ ᱨᱮᱱᱟᱜ ᱪᱮᱫ ᱮ ᱠᱟᱹᱢᱤ ᱫᱟᱲᱮᱭᱟᱜᱼᱟ᱾ ᱮᱵᱚᱝ ᱚᱱᱟ ᱫᱚ ᱚᱠᱚᱭ ᱵᱟᱭ ᱱᱚᱣᱟ ᱨᱮ ᱥᱚᱦᱮᱫ ᱫᱟᱲᱮᱭᱟᱜᱼᱟ, ᱡᱷᱚᱛᱚ ᱯᱮ ᱧᱟᱢᱟ᱾ ᱛᱚ ᱵᱟᱭᱞᱚ ᱫᱚ ᱢᱮᱱᱟᱜ ᱜᱮ ᱛᱟᱵᱚᱱᱟ᱾ ᱟᱫᱚ ᱟᱵᱚ ᱱᱤᱛᱚᱜ ᱡᱟᱦᱟᱸ ᱠᱩᱢᱩᱴ ᱠᱚ ᱦᱮᱱᱟᱜ ᱟᱠᱟᱫ ᱠᱚ, ᱱᱩᱠᱩ ᱴᱷᱮᱱ ᱦᱚᱸ ᱢᱮᱱᱟᱜᱼᱟ, ᱚᱸᱰᱮ ᱠᱷᱚᱱᱟᱜ ᱦᱚᱸᱯᱮ ᱧᱟᱢ ᱫᱟᱲᱮᱭᱟᱜᱼᱟ᱾ ᱛᱚᱵᱮ ᱱᱟᱣᱟ ᱡᱚᱠᱷᱚᱱ ᱠᱩᱢᱩᱴ ᱱᱩᱠᱩ ᱦᱚᱸ ᱫᱟᱭᱵᱷᱟᱨ ᱵᱚᱱ ᱜᱚᱜ ᱟᱠᱚᱣᱟ, ᱩᱱᱠᱩ ᱫᱚ ᱟᱨ ᱯᱷᱟᱨᱪᱟ ᱯᱷᱟᱨᱪᱤ ᱜᱚᱴᱟ ᱫᱤᱥᱚᱢ ᱦᱚᱲ ᱴᱷᱮᱱ ᱠᱚ ᱵᱟᱲᱟᱭ ᱦᱚᱪᱚ ᱠᱚᱣᱟ ᱱᱚᱣᱟ ᱵᱟᱭᱞᱚ ᱨᱮᱱᱟᱜ ᱠᱟᱛᱷᱟ, ᱪᱮᱫ ᱞᱮᱠᱟ ᱠᱚ ᱠᱟᱹᱢᱤᱭᱟ ᱮᱵᱚᱝ ᱠᱟᱹᱢᱤ ᱦᱚᱨᱟ ᱪᱮᱫ ᱠᱚᱠᱚ ᱦᱟᱛᱟᱣᱟ᱾ ᱯᱨᱚᱛᱮᱠᱴᱤ ᱯᱚᱱᱚᱛ ᱞᱮᱠᱟᱱ ᱠᱟᱹᱢᱤ ᱦᱚᱨᱟ ᱦᱟᱛᱟᱣ ᱦᱩᱭᱩᱜᱼᱟ᱾ ᱡᱮ ᱡᱷᱟᱲᱠᱷᱚᱸᱰ ᱨᱮ ᱪᱮᱫ ᱵᱟᱝ ᱠᱟᱹᱢᱤ ᱠᱟᱱᱟ, ᱦᱟᱛᱟᱜᱼᱟ ᱩᱱᱨᱮ ᱡᱷᱟᱲᱠᱷᱚᱸᱰ ᱮᱥᱮᱠᱟ ᱨᱮᱱ ᱢᱟᱬᱛᱮ ᱥᱩᱛᱨᱮᱛ ᱯᱟᱨᱥᱮᱛ ᱜᱚᱢᱠᱮ ᱟᱯᱮ ᱪᱮᱫ ᱠᱚᱯᱮ ᱠᱟᱹᱢᱤ ᱠᱟᱫᱟ ᱫᱮᱱ ᱥᱮᱴᱮᱨ ᱯᱮ, ᱱᱤᱛᱚᱜ ᱯᱚᱨᱡᱚᱱᱛᱚ ᱚᱸᱰᱮ ᱠᱷᱚᱱᱟᱜ ᱠᱟᱹᱢᱤ ᱥᱚᱵᱚᱜᱼᱟ᱾ ᱥᱟᱱᱛᱟᱲ ᱥᱮᱢᱞᱮᱫ ᱫᱚ ᱥᱚᱨᱟᱥᱚᱨᱤ ᱠᱤᱱᱛᱩ ᱱᱚᱰᱮ ᱠᱷᱚᱱᱟᱜ ᱜᱮᱠᱚ ᱠᱟᱹᱢᱤᱭᱟ, ᱚᱱᱟ ᱠᱟᱛᱷᱟ ᱫᱚ ᱵᱟᱝ᱾ ᱦᱮᱸ, ᱚᱱᱟ ᱞᱮᱠᱟᱛᱮ ᱯᱨᱚᱛᱮᱠᱴᱤ ᱯᱚᱱᱚᱛ ᱠᱚᱣᱟᱜ ᱨᱮᱸᱜᱮᱡ ᱨᱟᱵᱟᱝ ᱱᱩᱭ ᱥᱟᱱᱛᱟᱲ ᱥᱮᱢᱞᱮᱫ ᱮ ᱧᱮᱞ ᱧᱟᱢᱟ, ᱧᱮᱞᱟᱭ ᱠᱚᱨᱢᱚᱥᱩᱪᱤ ᱠᱚ ᱦᱟᱛᱟᱣᱟ᱾ ᱟᱫᱚ ᱚᱱᱟᱛᱮ ᱤᱧᱟᱹᱜ ᱱᱚᱣᱟ ᱛᱷᱩᱛᱤ ᱨᱤᱧ ᱞᱟᱹᱭᱫᱟ, ᱛᱮᱦᱮᱧ ᱱᱚᱜᱼᱚᱭ ᱡᱮ ᱠᱩᱢᱩᱴ ᱟᱛᱨᱮ ᱠᱟᱱ, ᱱᱚᱣᱟ ᱵᱚᱱ ᱠᱚᱢᱯᱞᱤᱴ ᱜᱚᱫ ᱠᱟᱜ ᱜᱮ, ᱛᱟᱨᱯᱚᱨᱮ ᱠᱟᱹᱢᱤ ᱦᱚᱨᱟ ᱠᱚᱨᱮᱱᱟᱜ ᱦᱩᱭᱩᱜᱼᱟ᱾ ᱢᱟᱨᱮ ᱡᱟᱦᱟᱸ ᱱᱤᱛᱚᱜ ᱠᱚᱢᱤᱴᱤ ᱠᱚ ᱦᱮᱱᱟᱜᱼᱟ, ᱩᱱᱠᱩ ᱠᱚ ᱥᱟᱶ ᱵᱚᱱ ᱥᱚᱞᱟ ᱯᱚᱨᱟᱢᱚᱨᱥᱚᱭᱟ ᱱᱟᱣᱟ ᱠᱚᱢᱤᱴᱤ ᱠᱚ, ᱛᱟᱨᱯᱚᱨᱮ ᱠᱟᱹᱢᱤ ᱦᱚᱨᱟ ᱵᱚᱱ ᱥᱟᱵᱟ᱾ ᱟᱫᱚ ᱯᱚᱪᱷᱤᱢ ᱵᱟᱝᱞᱟ ᱯᱚᱱᱚᱛ ᱥᱮᱢᱞᱮᱫ ᱟᱯᱮ ᱯᱮ ᱵᱟᱰᱟᱭᱟ, 77 ᱥᱟᱞ, 67 ᱥᱟᱞ ᱠᱷᱚᱱᱮ ᱠᱟᱹᱢᱤ ᱠᱟᱱᱟ᱾ ᱚᱱᱟ ᱢᱟᱲᱟᱝ ᱡᱷᱟᱲᱠᱷᱚᱸᱰ, ᱩᱲᱤᱥᱥᱟ ᱨᱮ ᱠᱟᱹᱢᱤ ᱠᱟᱜᱼᱟ᱾ ᱛᱚ ᱯᱚᱪᱷᱤᱢ ᱵᱟᱝᱞᱟ ᱯᱚᱱᱚᱛ ᱥᱮᱢᱞᱮᱫ ᱡᱟᱦᱟᱸᱭ ᱠᱟᱹᱢᱤ ᱠᱟᱜᱼᱟ, ᱟᱯᱮ ᱯᱮ ᱵᱟᱰᱟᱭᱟ, ᱥᱟᱱᱟᱢ ᱯᱚᱱᱚᱛ ᱜᱮᱯᱮ ᱵᱟᱰᱟᱭᱟ᱾ ᱦᱚᱸᱜᱼᱚᱭ ᱡᱮ ᱛᱮᱦᱮᱧ 79, 75 ᱥᱟᱞ ᱨᱮ ᱯᱚᱪᱷᱤᱢ ᱵᱟᱝᱞᱟ ᱞᱟᱹᱲᱦᱟᱹᱭ ᱠᱟᱛᱮ ᱮᱥᱮᱠᱟ ᱜᱮ ᱮᱠᱢᱟᱛᱨᱚ ᱞᱟᱹᱲᱦᱟᱹᱭ ᱠᱟᱫᱟᱭ᱾ ᱟᱠᱟᱥᱵᱟᱬᱤ ᱨᱮ ᱱᱤᱛᱚᱜ ᱯᱚᱨᱡᱚᱱᱛᱚ ᱫᱤᱱᱟᱹᱢ ᱜᱮ ᱪᱟᱞᱟᱜ ᱠᱟᱱᱟ᱾ ᱞᱟᱜᱟᱛᱟᱨ ᱟᱱᱫᱳᱞᱚᱱ ᱟᱠᱟᱫ ᱯᱚᱪᱷᱤᱢ ᱵᱟᱝᱞᱟ ᱯᱚᱱᱚᱛ ᱥᱮᱢᱞᱮᱫ ᱚᱠᱟ ᱥᱟᱞ ᱨᱮ? 75 ᱥᱟᱞ᱾ 79 ᱥᱟᱞ ᱚᱞᱪᱤᱠᱤ ᱥᱤᱠᱨᱤᱛᱤ ᱦᱚᱪᱚ ᱠᱟᱫᱟ ᱯᱚᱪᱷᱤᱢ ᱵᱟᱝᱞᱟ ᱯᱚᱱᱚᱛ ᱥᱮᱢᱞᱮᱫ, ᱱᱚᱣᱟ ᱨᱟᱡᱽᱡᱚ ᱥᱚᱨᱠᱟᱨ ᱥᱤᱠᱨᱤᱛᱤ ᱦᱚᱪᱚ ᱠᱟᱫᱟ᱾ ᱚᱱᱟ ᱛᱟᱭᱚᱢ 79 ᱫᱩᱨᱚᱫᱚᱨᱥᱚᱱ ᱨᱮ ᱦᱟᱯᱛᱟ ᱨᱮ ᱵᱟᱨ ᱪᱷᱚᱴ ᱪᱟᱞᱟᱜ ᱠᱟᱱ ᱜᱮᱭᱟ᱾ 97 ᱨᱮ, 97 ᱨᱮ᱾ ᱱᱚᱣᱟ ᱢᱤᱫᱴᱟᱝ ᱢᱟᱨᱟᱝ ᱩᱛᱟᱹᱨ ᱮᱪᱤᱵᱷᱢᱮᱱᱴ᱾ 2002 ᱥᱟᱞ ᱠᱷᱚᱱ ᱞᱮᱝᱜᱩᱭᱮᱡᱽ ᱛᱮ, ᱢᱟᱱᱮ ᱥᱟᱱᱛᱟᱲᱤ ᱞᱮᱝᱜᱩᱭᱮᱡᱽ ᱛᱮ ᱚᱞ ᱪᱤᱠᱤ ᱛᱮ ᱠᱤᱱᱛᱩ ᱥᱠᱩᱞ ᱠᱚᱞᱮᱡᱽ, ᱥᱠᱩᱞ ᱠᱚᱨᱮ ᱠᱚ ᱯᱟᱲᱦᱟᱣ ᱠᱚ ᱮᱦᱚᱵ ᱟᱠᱟᱫᱼᱟ᱾ ᱟᱨ 2008 ᱥᱟᱞ ᱠᱷᱚᱱ, 2008 ᱥᱟᱞ ᱠᱷᱚᱱ ᱱᱚᱣᱟ ᱯᱚᱱᱚᱛ ᱨᱮ ᱠᱤᱱᱛᱩ ᱮᱥᱮᱠᱟ ᱟᱱᱫᱳᱞᱚᱱ ᱛᱮ ᱢᱤᱰᱤᱭᱟᱢ, ᱚᱨᱛᱷᱟᱛ ᱥᱟᱱᱛᱟᱲᱤ ᱢᱤᱰᱤᱭᱟᱢ ᱛᱮ ᱚᱞᱪᱤᱠᱤ ᱛᱮ ᱯᱟᱲᱦᱟᱣ ᱮᱦᱚᱵ ᱟᱠᱟᱱᱟ᱾ ᱞᱟᱜᱟᱛᱟᱨ ᱚᱞᱪᱤᱠᱤ ᱥᱮᱢᱞᱮᱫ ᱱᱚᱣᱟ ᱫᱚᱭ ᱞᱟᱹᱲᱦᱟᱹᱭ ᱠᱟᱫᱟ ᱯᱚᱥᱪᱤᱢ ᱵᱟᱝᱞᱟ ᱥᱮᱢᱞᱮᱫ᱾ ᱟᱨ ᱚᱱᱟ ᱵᱷᱤᱛᱨᱤ ᱨᱮ ᱟᱭᱢᱟ ᱟᱱᱫᱳᱞᱚᱱ ᱞᱟᱜᱟᱛᱟᱨ ᱢᱮᱱᱟᱜ ᱛᱟᱭᱟ᱾ ᱚᱱᱟ ᱞᱟᱹᱭ ᱞᱮᱠᱷᱟᱱ ᱟᱹᱰᱤ ᱢᱟᱨᱟᱝ ᱤᱛᱤᱦᱟᱥ᱾ ᱠᱤᱱᱛᱩ 22ᱥᱮ ᱰᱤᱥᱮᱢᱵᱚᱨ 2003 ᱥᱟᱞ ᱨᱮ ᱥᱮᱢᱞᱮᱫ ᱞᱟᱜᱟᱛᱟᱨ ᱟᱱᱫᱳᱞᱚᱱ ᱛᱮ ᱯᱟᱹᱨᱥᱤ ᱵᱚᱱ ᱥᱮᱞᱮᱫ ᱦᱚᱪᱚ ᱟᱠᱟᱫᱟ᱾ ᱱᱚᱣᱟ ᱯᱟᱹᱨᱥᱤ ᱥᱮᱞᱮᱫ ᱫᱚ ᱥᱩᱫᱷᱩ ᱳᱭᱮᱥᱴ ᱵᱮᱝᱜᱚᱞ ᱫᱚ ᱡᱚᱲᱚ ᱫᱚ ᱵᱟᱭ ᱦᱟᱛᱟᱣ ᱮᱫᱟ, ᱥᱟᱨᱟ ᱵᱷᱟᱨᱚᱛ ᱵᱚᱨᱥᱚ ᱨᱮᱱ ᱥᱟᱱᱛᱟᱲ ᱦᱚᱲ ᱡᱚᱲᱚ ᱠᱚ ᱦᱟᱛᱟᱣ ᱮᱫᱟ ᱥᱟᱱᱛᱟᱲᱤ ᱯᱟᱹᱨᱥᱤ ᱫᱚ᱾ ᱚᱱᱟ ᱫᱚᱵᱚ ᱩᱭᱦᱟᱹᱨ ᱫᱚᱦᱚ ᱠᱟᱜ ᱢᱟ᱾ ᱟᱨ ᱚᱱᱟ ᱯᱟᱹᱨᱥᱤ ᱥᱮᱞᱮᱫ ᱨᱮ ᱡᱟᱦᱟᱸ ᱚᱱᱟ ᱢᱚᱱᱛᱨᱤ ᱠᱚ ᱥᱟᱶ ᱥᱮ ᱯᱨᱚᱫᱷᱟᱱ ᱢᱚᱱᱛᱨᱤ ᱥᱟᱶ ᱡᱟᱦᱟᱸ ᱜᱟᱞᱢᱟᱨᱟᱣ ᱠᱚ ᱛᱟᱦᱮᱸ ᱠᱟᱱᱟ, ᱛᱮᱦᱮᱧ ᱱᱚᱰᱮ ᱥᱮᱴᱮᱨ ᱦᱮᱱᱟᱭ ᱛᱟᱵᱚᱱᱟ ᱢᱟᱱᱚᱛᱟᱱ ᱥᱩᱵᱳᱫᱷ ᱦᱟᱸᱥᱫᱟ ᱜᱚᱢᱠᱮ, ᱩᱱᱤᱭᱟᱜ ᱢᱚᱪᱟ ᱠᱷᱚᱱ ᱢᱤᱫ ᱵᱟᱨ ᱠᱟᱛᱷᱟ ᱞᱟᱹᱭ ᱞᱟᱹᱜᱤᱫ ᱤᱧ ᱟᱨᱫᱟᱥ ᱫᱚᱦᱚ ᱠᱟᱜ ᱠᱟᱱᱟ, ᱟᱯᱮ ᱟᱸᱡᱚᱢ ᱟᱯᱮᱭᱟ᱾ ᱱᱚᱣᱟ ᱛᱮᱦᱮᱧ ᱡᱩᱫᱤ ᱯᱟᱹᱨᱥᱤ ᱵᱟᱵᱚᱱ ᱥᱮᱞᱮᱫ ᱦᱚᱪᱚ ᱞᱮᱠᱷᱟᱱ, ᱛᱮᱦᱮᱧ ᱡᱩᱫᱤ ᱚᱞᱚᱜ ᱯᱟᱲᱦᱟᱣ ᱨᱮ ᱟᱵᱚ ᱡᱩᱫᱤ ᱱᱚᱣᱟ ᱢᱤᱰᱤᱭᱟᱢ ᱵᱟᱝ ᱦᱮᱡ ᱠᱚᱜ ᱛᱟᱵᱚᱱᱟ, ᱛᱟᱦᱞᱮ ᱟᱵᱚ ᱚᱠᱟ ᱡᱟᱭᱜᱟ ᱨᱮᱵᱚᱱ ᱛᱟᱦᱮᱸ ᱠᱚᱜᱼᱟ? ᱛᱟᱦᱮᱸ ᱠᱚᱜ ᱛᱟᱵᱚᱱᱟ ᱥᱟᱶᱛᱟ, ᱛᱟᱦᱮᱸ ᱠᱚᱜ ᱛᱟᱵᱚᱱᱟ ᱞᱟᱠᱪᱟᱨ, ᱛᱟᱦᱮᱸ ᱠᱚᱜ ᱛᱟᱵᱚᱱᱟ ᱫᱷᱚᱨᱚᱢ᱾ ᱠᱟᱡᱮ ᱚᱱᱟᱛᱤᱧ ᱞᱟᱹᱭᱫᱟ, ᱛᱮᱦᱮᱧ ᱯᱚᱥᱪᱤᱢ ᱵᱟᱝᱞᱟ ᱨᱮ, ᱛᱮᱦᱮᱧ ᱯᱚᱥᱪᱤᱢ ᱵᱟᱝᱞᱟ ᱨᱮ ᱮᱥᱮᱠᱟ ᱮᱱᱮᱢ ᱡᱟᱦᱟᱸᱭ ᱯᱮ ᱵᱟᱰᱟᱭ ᱛᱟᱵᱚᱱᱟ ᱵᱷᱟᱜᱮ ᱠᱚ, ᱟᱨ ᱠᱚᱢᱤᱴᱤ ᱛᱮᱭᱟᱨ ᱞᱮᱱᱟ, ᱨᱟᱡᱽ ᱢᱮᱱᱟᱜ᱾ ᱟᱪᱪᱷᱟ, ᱵᱟᱨ ᱵᱟᱨ ᱜᱩᱨᱩ ᱵᱟᱵᱟᱭ ᱦᱤᱡᱩᱜ ᱠᱟᱱ ᱛᱟᱵᱚᱱᱟ᱾ ᱟᱫᱚ ᱡᱟᱦᱟᱸ ᱠᱟᱹᱢᱤ ᱵᱟᱵᱚᱱ ᱞᱟᱦᱟ ᱤᱫᱤ ᱫᱟᱲᱮᱭᱟᱜ ᱠᱟᱱᱟ, ᱞᱟᱦᱟ ᱤᱫᱤᱭᱟᱵᱚᱱ᱾ ᱜᱩᱨᱩ ᱵᱟᱵᱟ ᱟᱸᱡᱚᱢ ᱮᱫᱟᱭ, ᱧᱮᱞ ᱮᱫᱟᱭ᱾ ᱟᱫᱚ ᱛᱮᱦᱮᱧ ᱱᱚᱜᱼᱚᱭ ᱡᱮ ᱟᱵᱚᱣᱟᱜ ᱥᱮᱪᱮᱫ, ᱟᱵᱚᱣᱟᱜ ᱯᱟᱹᱨᱥᱤ, ᱟᱵᱚᱣᱟᱜ ᱪᱤᱠᱤ ᱜᱩᱨᱩ ᱜᱚᱢᱠᱮ ᱡᱟᱦᱟᱸ ᱛᱮᱭᱟᱨ ᱦᱚᱴᱚ ᱟᱠᱟᱫ, ᱱᱚᱣᱟ ᱠᱚᱛᱮ ᱜᱮ ᱟᱵᱚ ᱵᱚᱱ ᱦᱟᱨᱟ ᱵᱩᱨᱩᱜᱼᱟ᱾ ᱥᱮᱪᱮᱫ ᱵᱮᱜᱚᱨ ᱢᱤᱫᱴᱟᱝ ᱡᱟᱹᱛ ᱵᱟᱭ ᱞᱟᱦᱟ ᱫᱟᱲᱮᱭᱟᱜᱼᱟ᱾ ᱥᱮᱪᱮᱫ ᱦᱩᱭᱩᱜ ᱠᱟᱱᱟ ᱢᱤᱫᱴᱟᱝ ᱢᱟᱹᱱᱢᱤᱭᱟᱜ ᱢᱤᱫᱴᱟᱝ ᱡᱟᱹᱛᱟᱜ ᱢᱮᱨᱩᱫᱚᱱᱰᱚ᱾ ᱥᱮᱪᱮᱫ ᱡᱩᱫᱤ ᱦᱩᱭᱩᱜᱼᱟ ᱡᱟᱱᱟᱢ ᱯᱟᱹᱨᱥᱤ ᱛᱮ, ᱩᱱᱤ ᱟᱭᱟᱜ ᱥᱟᱶᱛᱟ, ᱟᱭᱟᱜ ᱞᱟᱠᱪᱟᱨ, ᱟᱭᱟᱜ ᱫᱷᱚᱨᱚᱢ ᱧᱮᱞ ᱥᱟᱢᱴᱟᱣ ᱫᱟᱲᱮᱭᱟᱜᱼᱟ᱾ ᱚᱠᱟ ᱵᱩᱜᱤᱭᱟ, ᱚᱱᱟᱜᱮ ᱫᱚᱦᱚ ᱫᱟᱲᱮᱭᱟᱜᱼᱟ᱾ ᱢᱟᱨᱮᱭᱟᱜ ᱦᱚᱸᱭ ᱫᱚᱦᱚ ᱫᱟᱲᱮᱭᱟᱜᱼᱟ᱾ ᱢᱟᱨᱮᱭᱟᱜ ᱡᱟᱦᱟᱸ ᱵᱩᱜᱤᱭᱟ ᱦᱟᱯᱲᱟᱢ ᱠᱚ ᱫᱚᱦᱚ ᱦᱚᱴᱚ ᱠᱟᱫᱟ, ᱚᱱᱟ ᱠᱚ ᱫᱚᱦᱚ ᱫᱟᱲᱮᱭᱟᱜᱼᱟ᱾ ᱥᱟᱶᱛᱟᱭ ᱫᱚᱦᱚ ᱫᱟᱲᱮᱭᱟᱜᱼᱟ᱾ ᱟᱫᱚ ᱚᱱᱟ ᱞᱮᱠᱟᱛᱤᱧ ᱞᱟᱹᱭᱫᱟ, ᱛᱮᱦᱮᱧ ᱯᱚᱪᱷᱤᱢ ᱵᱟᱝᱞᱟ ᱥᱮᱢᱞᱮᱫ ᱮᱥᱮᱠᱟ ᱨᱮᱱᱟᱜ ᱡᱟᱦᱟᱸᱭ ᱠᱟᱹᱢᱤ ᱠᱟᱜᱼᱟ, ᱚᱱᱟ ᱫᱚ ᱫᱤᱥᱚᱢ ᱦᱚᱲ ᱠᱚ ᱵᱟᱰᱟᱭᱟ᱾ ᱚᱱᱟ ᱫᱚ ᱞᱟᱹᱭ ᱨᱮᱱᱟᱜ ᱞᱟᱹᱠᱛᱤ ᱫᱚ ᱵᱟᱨ ᱵᱟᱨ ᱫᱚ ᱵᱟᱹᱧ ᱢᱚᱱᱮᱭᱟ, ᱮᱱᱛᱮ ᱨᱮᱦᱚᱸ ᱟᱯᱮ ᱴᱷᱮᱱ ᱞᱟᱹᱭ ᱥᱚᱫᱚᱨ ᱨᱮᱱᱟᱜ ᱠᱟᱛᱷᱟ ᱦᱩᱭᱱᱟ᱾ ᱟᱫᱚ ᱛᱮᱦᱮᱧ ᱱᱚᱰᱮ ᱟᱯᱮ ᱴᱷᱮᱱ ᱱᱚᱣᱟ ᱡᱟᱦᱟᱸ ᱠᱩᱢᱩᱴ ᱨᱮᱱᱟᱜ ᱠᱟᱛᱷᱟᱧ ᱞᱟᱹᱭᱮᱫ ᱛᱟᱵᱚᱱᱟ, ᱱᱚᱣᱟ ᱠᱩᱢᱩᱴ ᱵᱚᱱ ᱵᱮᱨᱮᱫ ᱞᱮᱠᱷᱟᱱ ᱜᱮ ᱛᱮᱦᱮᱧ ᱜᱟᱯᱟ ᱦᱤᱞᱳᱜ ᱜᱮ ᱱᱩᱠᱩ ᱠᱚᱢᱤᱴᱤ ᱠᱚ ᱫᱩᱲᱩᱵ ᱛᱮ ᱛᱟᱭᱚᱢ ᱫᱟᱨᱟᱢ ᱨᱮᱱᱟᱜ ᱠᱟᱹᱢᱤ ᱦᱚᱨᱟ ᱠᱚ ᱥᱟᱵ ᱛᱟᱵᱚᱱᱟ᱾ ᱩᱱᱠᱩ ᱠᱩᱢᱩᱴ ᱪᱮᱛᱟᱱ ᱨᱮᱜᱮ ᱠᱟᱹᱢᱤ ᱦᱚᱨᱟ ᱫᱟᱭᱵᱷᱟᱨ ᱛᱟᱦᱮᱱᱟ᱾ ᱮᱵᱚᱝ ᱵᱤᱵᱷᱤᱱᱱᱚ ᱯᱚᱱᱚᱛ ᱨᱮᱱ ᱢᱟᱲᱛᱮ ᱠᱚ ᱛᱟᱦᱮᱸ ᱞᱮᱱᱠᱷᱟᱱ ᱩᱱᱠᱩᱣᱟᱜ ᱫᱟᱭᱵᱷᱟᱨ ᱦᱚᱸ ᱛᱟᱦᱮᱱᱟ, ᱠᱟᱹᱢᱤ ᱦᱚᱸ ᱞᱟᱦᱟᱜ ᱛᱟᱵᱚᱱᱟ, ᱵᱟᱝᱠᱷᱟᱱ ᱫᱚ ᱠᱟᱹᱢᱤ ᱦᱚᱨᱟ ᱞᱟᱦᱟ ᱥᱚᱢᱵᱷᱚᱵ ᱵᱟᱝ ᱦᱩᱭᱩᱜᱼᱟ᱾ ᱟᱫᱚ ᱱᱚᱜᱼᱚᱭ ᱡᱮ ᱟᱵᱚ ᱫᱚ ᱱᱤᱛᱚᱜ ᱫᱚ ᱥᱟᱱᱛᱟᱲ ᱟᱹᱫᱤᱵᱟᱹᱥᱤ ᱦᱚᱲ ᱠᱟᱱᱟ ᱵᱚᱱ, ᱟᱵᱚ ᱥᱟᱱᱛᱟᱲ ᱟᱹᱫᱤᱵᱟᱹᱥᱤ ᱦᱚᱲᱟᱜ ᱵᱚᱱ ᱪᱤᱱᱛᱟᱹ ᱵᱷᱟᱵᱽᱱᱟᱭᱮᱫᱟ, ᱡᱚᱛᱚ ᱟᱹᱫᱤᱵᱟᱹᱥᱤ ᱦᱚᱲᱟᱜ ᱫᱚ ᱵᱟᱵᱚᱱ ᱪᱤᱱᱛᱟᱹ ᱵᱷᱟᱵᱽᱱᱟᱭᱮᱫᱟ᱾ ᱦᱮᱸ, ᱚᱱᱟ ᱞᱮᱠᱟᱛᱮ ᱟᱫᱚᱧ ᱞᱟᱹᱭᱫᱟ, ᱚᱱᱟ ᱞᱮᱠᱟᱛᱮ ᱟᱯᱮ ᱱᱤᱛᱚᱜ ᱟᱵᱚ ᱥᱟᱱᱟᱢ ᱠᱚᱴᱷᱮᱱ ᱞᱟᱹᱭᱫᱟ, ᱛᱮᱦᱮᱧ ᱚᱱᱟ ᱠᱚᱢᱤᱴᱤ ᱢᱟᱥᱮ, ᱱᱚᱣᱟ ᱡᱩᱫᱤ ᱛᱮᱦᱮᱧ ᱵᱟᱵᱚᱱ ᱜᱚᱴᱟ ᱫᱟᱲᱮᱭᱟᱜᱼᱟ, ᱛᱟᱦᱚᱞᱮ ᱚᱠᱚᱭ ᱵᱚᱱ ᱫᱟᱭᱵᱷᱟᱨ ᱵᱚᱱ ᱜᱚᱜ ᱟᱭᱟ ᱮᱵᱚᱝ ᱛᱟᱭᱚᱢ ᱫᱟᱨᱟᱢ ᱨᱮᱱᱟᱜ ᱠᱟᱹᱢᱤ ᱵᱚᱱ ᱞᱟᱦᱟᱜᱼᱟ᱾ ᱟᱫᱚ ᱱᱤᱭᱟᱹ ᱠᱚ ᱞᱟᱹᱭ ᱠᱟᱛᱮ ᱟᱨ ᱤᱧ ᱠᱷᱟᱴᱚ ᱢᱟᱪᱷᱟᱛᱮ ᱟᱨᱚ ᱢᱩᱪᱟᱹᱫ ᱤᱧ ᱞᱟᱹᱭᱫᱟ᱾ ᱤᱱ ᱦᱤᱞᱳᱜ ᱡᱟᱦᱟᱸ ᱟᱛᱨᱮ ᱞᱮᱱᱟ, ᱚᱸᱰᱮ ᱠᱷᱚᱱ ᱵᱚᱱ ᱢᱩᱪᱟᱹᱫ ᱜᱚᱫ ᱠᱟᱜ ᱢᱟ, ᱛᱟᱨᱯᱚᱨᱮ ᱛᱟᱭᱚᱢ ᱫᱟᱨᱟᱢ ᱪᱮᱫ ᱦᱩᱭᱩᱜᱼᱟ, ᱚᱱᱟ ᱫᱚᱵᱚᱱ ᱞᱟᱹᱭᱟ᱾ ᱱᱤᱛᱚᱜ ᱠᱷᱚᱱ ᱡᱩᱫᱤ ᱫᱤᱥ ᱦᱩᱫᱤᱥ ᱵᱚᱱ ᱧᱮᱞ ᱠᱟᱜᱼᱟ, ᱞᱟᱹᱭ ᱠᱟᱜᱼᱟ, ᱟᱫᱚ ᱚᱠᱚᱭ ᱵᱚᱱ ᱟᱸᱡᱚᱢᱟ ᱟᱨ ᱚᱠᱚᱭ ᱵᱚᱱ ᱠᱟᱹᱢᱤᱭᱟ? ᱠᱟᱡᱮ ᱱᱤᱛᱚᱜ ᱢᱟᱨᱮ ᱠᱚᱢᱤᱴᱤ, ᱱᱟᱣᱟ ᱠᱚᱢᱤᱴᱤ ᱞᱟᱹᱭ ᱞᱟᱹᱜᱤᱫ ᱤᱧ ᱱᱮᱦᱚᱨᱟᱭ ᱠᱟᱱᱟ᱾ ᱛᱮᱦᱮᱧᱟᱜ ᱜᱟᱯᱟᱞᱢᱟᱨᱟᱣ ᱨᱮ ᱡᱚᱛᱚ ᱠᱷᱟᱴᱚ ᱜᱮ ᱛᱟᱵᱚᱱᱟ᱾ ᱱᱚᱰᱮ ᱫᱚ ᱜᱩᱨᱩ ᱵᱟᱵᱟᱭ ᱦᱮᱡ ᱞᱮᱱ ᱛᱟᱵᱚᱱᱟ, ᱱᱤᱛᱚᱜ ᱡᱟᱦᱟᱸᱭ ᱦᱮᱡ ᱞᱮᱱᱟᱭ, ᱟᱫᱚ ᱱᱤᱭᱟᱹ ᱠᱟᱛᱷᱟ ᱜᱮ ᱞᱟᱹᱭ ᱦᱚᱴᱚ ᱠᱟᱫᱟ ᱡᱮ ᱪᱮᱫᱟᱜ ᱵᱟᱨ ᱵᱟᱨ ᱯᱮ ᱮᱲᱮᱧ ᱠᱟᱱᱟ? ᱟᱨ ᱱᱚᱜᱼᱚᱭ ᱡᱮ ᱟᱯᱮ ᱯᱮ ᱦᱚᱦᱚᱣᱟᱞᱮᱭᱟ, ᱱᱚᱝᱠᱟ ᱜᱟᱞᱢᱟᱨᱟᱣ ᱯᱮ ᱦᱚᱦᱚ ᱟᱠᱚ ᱠᱟᱱᱟ ᱦᱚᱯᱚᱱ ᱠᱚ, ᱟᱨ ᱟᱯᱮᱭᱟᱜ ᱵᱷᱟᱥᱚᱱ ᱜᱮᱞᱮ ᱟᱸᱡᱚᱢᱟ, ᱱᱚᱝᱠᱟ ᱠᱟᱛᱮ ᱫᱚ ᱥᱩᱥᱟᱹᱨ ᱠᱟᱹᱢᱤ ᱫᱚ ᱵᱟᱝ ᱦᱩᱭᱩᱜᱼᱟ᱾ ᱡᱟᱦᱟᱸ ᱞᱮᱠᱟ ᱜᱟᱞᱢᱟᱨᱟᱣ ᱪᱟᱞᱟᱜ ᱠᱟᱱᱟ, ᱱᱚᱣᱟ ᱨᱮ ᱜᱩᱨᱩ ᱵᱟᱵᱟ ᱫᱚ ᱠᱩᱥᱤ ᱥᱟᱹᱛ ᱫᱚ ᱵᱟᱹᱱᱩᱜ ᱮᱭᱟ, ᱱᱤᱭᱟᱹ ᱜᱮ ᱯᱚᱨᱤᱥᱠᱟᱨ ᱮ ᱞᱟᱹᱭ ᱠᱮᱫᱟ᱾ ᱠᱟᱨᱚᱱ ᱥᱟᱱᱟᱢ ᱦᱚᱲᱟᱜ ᱜᱮ ᱢᱤᱫ ᱵᱟᱨ ᱞᱟᱹᱭ ᱨᱮᱱᱟᱜ ᱫᱟᱣ, ᱡᱟᱦᱟᱸ ᱩᱪᱤᱛ ᱞᱮᱠᱟᱱᱟᱜ ᱞᱟᱹᱭ, ᱚᱱᱟ ᱠᱚᱫᱚ ᱢᱟᱱᱟᱣ ᱵᱟᱛᱟᱜ ᱢᱟ, ᱵᱟᱝᱠᱷᱟᱱ ᱱᱚᱣᱟ ᱡᱟᱦᱟᱸ ᱥᱚᱵᱷᱟ ᱪᱟᱞᱟᱜ ᱠᱟᱱᱟ, ᱱᱚᱣᱟ ᱨᱮᱜᱮ ᱜᱩᱨᱩ ᱵᱟᱵᱟ ᱠᱩᱥᱤ ᱵᱟᱹᱱᱩᱜ ᱮᱭᱟ᱾ ᱚᱱᱟ ᱠᱷᱟᱹᱛᱤᱨ ᱜᱮ ᱦᱮᱡ ᱮᱱᱟᱭ ᱡᱮ ᱥᱚᱵᱷᱟ ᱡᱟᱦᱟᱸ ᱞᱮᱠᱟ ᱪᱟᱞᱟᱜ ᱠᱟᱱᱟ, ᱱᱚᱝᱠᱟ ᱛᱮᱫᱚ ᱟᱫᱚ ᱵᱟᱯᱮ ᱞᱟᱦᱟ ᱫᱟᱲᱮᱭᱟᱜᱼᱟ ᱠᱟᱹᱢᱤ᱾ ᱱᱤᱭᱟᱹ ᱜᱮ ᱜᱩᱨᱩ ᱵᱟᱵᱟᱭ ᱞᱟᱹᱭ ᱠᱮᱫᱟ᱾ ᱟᱫᱚ ᱠᱟᱹᱡ ᱵᱚᱱ ᱩᱭᱦᱟᱹᱨ ᱢᱟ ᱡᱷᱚᱛᱚ ᱠᱚᱜᱮ, ᱥᱟᱹᱨᱤᱜᱮ ᱥᱟᱶᱛᱟ ᱠᱷᱟᱹᱛᱤᱨ ᱵᱚᱱ ᱠᱟᱹᱢᱤ ᱠᱟᱱ ᱠᱷᱟᱱ, ᱪᱮᱫᱟᱜ ᱛᱮᱦᱮᱧ ᱜᱩᱨᱩ ᱵᱟᱵᱟ ᱱᱚᱝᱠᱟ ᱟᱵᱚ ᱵᱚᱱ ᱛᱟᱞᱚᱢ ᱯᱟᱨᱚᱢᱮ ᱠᱟᱱᱟ? ᱵᱟᱨ ᱵᱟᱨ ᱤᱠᱟᱹ, ᱛᱤᱱ ᱫᱷᱟᱣ ᱮ ᱤᱠᱟᱹ ᱵᱚᱱᱟ᱾ ᱱᱚᱣᱟ ᱞᱟᱦᱟ ᱨᱮᱦᱚᱸ ᱦᱩᱭ ᱞᱮᱱᱟ, ᱚᱱᱟ ᱠᱷᱟᱹᱛᱤᱨ ᱜᱮ ᱵᱚᱸᱜᱟ ᱵᱩᱨᱩ ᱰᱟᱠᱟᱣ 17 ᱛᱟᱹᱨᱤᱠᱷ ᱜᱚᱴᱟ ᱞᱮᱫᱟ ᱵᱚᱱ ᱟᱵᱚ ᱦᱟᱱᱟ ᱫᱷᱟᱣ, ᱢᱟᱱᱮ ᱚᱠᱟ 17 ᱛᱟᱹᱨᱤᱠᱷ ᱜᱮ ᱛᱟᱦᱮᱸ ᱠᱟᱱᱟ, ᱵᱟᱝ, ᱵᱚᱸᱜᱟ ᱵᱩᱨᱩ ᱰᱟᱠᱟᱣ᱾ ᱡᱚᱠᱷᱚᱱ ᱜᱮ ᱱᱚᱣᱟ ᱚᱵᱚᱥᱛᱷᱟ ᱥᱮᱴᱮᱨᱚᱜ ᱠᱟᱱᱟ, ᱱᱮᱢᱟᱪᱟᱨ ᱠᱟᱛᱮ ᱱᱚᱰᱮ ᱛᱟᱦᱮᱸ ᱠᱟᱛᱮ ᱡᱮ ᱵᱚᱸᱜᱟ ᱵᱩᱨᱩ ᱠᱚᱜᱮ ᱵᱚᱱ ᱰᱟᱠᱟᱣ ᱠᱚᱣᱟ, ᱡᱚᱠᱷᱚᱱ ᱢᱟᱹᱱᱢᱤ ᱵᱟᱵᱚᱱ ᱡᱩᱢᱤᱫᱚᱜ ᱠᱟᱱᱟ, ᱠᱤᱱᱛᱩ ᱚᱱᱟᱨᱮ ᱡᱟᱦᱟᱸᱭ ᱠᱚᱵᱚᱱ ᱞᱟᱹᱭ ᱞᱮᱫᱟ, ᱠᱟᱹᱡ ᱵᱚᱱ ᱩᱭᱦᱟᱹᱨ ᱢᱟ ᱥᱟᱹᱨᱤᱜᱮ, ᱵᱟᱵᱚᱱ ᱥᱮᱴᱮᱨ ᱞᱮᱱᱟ, ᱢᱚᱱᱮ ᱢᱚᱱᱮ ᱛᱮᱜᱮ ᱱᱚᱰᱮ ᱫᱚᱵᱚᱱ ᱞᱟᱹᱭ ᱮᱫᱟ, ᱦᱳᱭ, ᱰᱟᱠᱟᱣ ᱠᱚᱣᱟ ᱵᱚᱱ᱾ ᱟᱫᱚ ᱡᱟᱦᱟᱱᱟᱜ ᱮᱴᱠᱮᱴᱚᱬᱮ ᱛᱟᱦᱮᱸ ᱫᱟᱲᱮᱭᱟᱜᱼᱟ, ᱚᱱᱟ ᱫᱚ ᱢᱟᱨᱟᱝ ᱠᱟᱛᱷᱟ ᱫᱚ ᱵᱟᱝ ᱠᱟᱱᱟ᱾ ᱮᱱᱛᱮ ᱨᱮᱦᱚᱸ ᱛᱚ ᱢᱩᱞ ᱠᱚᱢᱤᱴᱤ ᱴᱷᱮᱱ ᱠᱷᱚᱵᱚᱨ ᱛᱟᱦᱮᱱᱟ, ᱤᱧ ᱫᱚ ᱱᱚᱣᱟ ᱮᱴᱠᱮᱴᱚᱬᱮ ᱠᱷᱟᱹᱛᱤᱨ ᱵᱟᱹᱧ ᱥᱮᱴᱮᱨ ᱫᱟᱲᱮᱭᱟᱜᱼᱟ᱾ ᱢᱟᱱᱮ ᱥᱮᱴᱮᱨ ᱦᱚᱸ ᱵᱟᱵᱚᱱ ᱥᱮᱴᱮᱨᱚᱜᱼᱟ, ᱵᱚᱸᱜᱟ ᱵᱩᱨᱩᱣᱟᱜ ᱠᱟᱛᱷᱟ ᱵᱟᱵᱚᱱ ᱟᱸᱡᱚᱢᱟ᱾ ᱟᱨ ᱡᱟᱦᱟᱸᱭ ᱠᱚ ᱱᱚᱰᱮ ᱞᱮ ᱛᱟᱦᱮᱱᱟ, ᱩᱱᱠᱩ ᱠᱤᱱᱛᱩ ᱟᱞᱮ ᱪᱟᱯ ᱨᱮᱞᱮ ᱧᱩᱨᱩᱜ ᱠᱟᱱᱟ ᱵᱟᱨ ᱵᱟᱨ ᱱᱚᱣᱟ ᱠᱟᱛᱷᱟ ᱫᱚ᱾ ᱚᱱᱟ ᱛᱮᱜᱮ ᱟᱞᱮ ᱦᱚᱸ ᱱᱤᱭᱟᱹ ᱴᱩᱠᱩ ᱜᱩᱨᱩ ᱵᱟᱵᱟ ᱫᱚ ᱟᱞᱮ ᱦᱚᱸᱞᱮ ᱱᱮᱦᱚᱨᱚᱜ ᱠᱟᱱᱟ, ᱡᱩᱫᱤ ᱡᱟᱦᱟᱱᱟᱜ ᱮᱠᱚᱢ ᱵᱚᱠᱚᱭᱚᱜ ᱠᱟᱱ ᱠᱷᱟᱱ ᱜᱩᱨᱩ ᱵᱟᱵᱟ ᱢᱟ ᱟᱢ ᱜᱮᱢ ᱵᱟᱧᱪᱟᱣ ᱫᱟᱲᱮᱭᱟᱜᱼᱟ ᱛᱮᱦᱮᱧᱟᱜ ᱱᱚᱣᱟ ᱦᱟᱞᱚᱛ ᱠᱷᱚᱱ, ᱟᱨ ᱵᱟᱝᱠᱷᱟᱱ ᱱᱚᱣᱟ ᱰᱟᱹᱦᱤ ᱨᱩᱠᱷᱤᱭᱟᱹ ᱫᱚ ᱡᱟᱦᱟᱸ ᱞᱮᱠᱟ ᱦᱳᱭᱛᱳ ᱱᱚᱰᱮ ᱠᱷᱟᱹᱞᱤ ᱵᱚᱱ ᱵᱷᱟᱥᱚᱱ ᱦᱚᱴᱚ ᱠᱟᱜᱼᱟ, ᱚᱱᱟ ᱫᱚ ᱵᱟᱝ ᱡᱚ ᱵᱟᱦᱟᱜᱼᱟ᱾ ᱥᱟᱹᱨᱤ ᱜᱮ ᱠᱟᱱᱟ ᱱᱚᱣᱟ ᱡᱤᱱᱤᱥ ᱫᱚ᱾ ᱟᱫᱚ ᱚᱠᱚᱭ ᱚᱠᱟ ᱞᱮᱠᱟ ᱢᱟᱭᱤᱱᱰ ᱛᱮᱵᱚᱱ ᱦᱟᱛᱟᱣ ᱮᱫᱟ, ᱟᱫᱚ ᱚᱱᱟ ᱫᱚ ᱤᱧ ᱫᱚ ᱵᱟᱹᱧ ᱞᱟᱹᱭ ᱫᱟᱲᱮᱭᱟᱜ ᱠᱟᱱᱟ᱾ ᱚᱱᱟ ᱫᱚ ᱟᱯᱟᱱ ᱟᱹᱯᱤᱱᱟᱜ ᱜᱮ, ᱟᱵᱚ ᱟᱵᱚ ᱛᱮᱵᱚᱱ ᱠᱩᱠᱞᱤᱜ ᱢᱟ, ᱥᱟᱹᱨᱤᱜᱮ ᱪᱮᱫ ᱵᱚᱱ ᱠᱟᱹᱢᱤ ᱠᱟᱱᱟ᱾ ᱚᱱᱟ ᱜᱩᱨᱩ ᱵᱟᱵᱟ ᱠᱤᱱᱛᱩ ᱠᱩᱥᱤ ᱥᱟᱹᱛ ᱵᱟᱹᱱᱩᱜ ᱜᱮᱭᱟ ᱛᱮᱦᱮᱧᱟᱜ ᱡᱟᱦᱟᱸ ᱞᱮᱠᱟ ᱜᱟᱯᱟᱞ ᱢᱟᱨᱟᱣ ᱪᱟᱞᱟᱜ ᱠᱟᱱᱟ᱾ ᱱᱤᱭᱟᱹ ᱜᱮ ᱞᱟᱹᱭᱟᱜ ᱵᱚᱱᱟ᱾ ᱜᱟᱞᱢᱟᱨᱟᱣ ᱦᱩᱭ ᱞᱮᱱᱟ᱾ ᱟᱫᱚ ᱫᱤᱥᱟᱹ ᱵᱚᱞᱛᱮ ᱪᱮᱫ, ᱠᱚᱢᱤᱴᱤ ᱜᱮᱛᱚ ᱵᱚᱱ ᱛᱮᱭᱟᱨ ᱞᱟᱜᱼᱟ᱾ ᱩᱱ ᱥᱚᱢᱚᱭ ᱡᱟᱦᱟᱸ ᱠᱚᱢᱤᱴᱤ ᱟᱵᱚ ᱵᱚᱱ ᱛᱮᱭᱟᱨ ᱞᱟᱜᱼᱟ, ᱩᱱ ᱥᱚᱢᱚᱭ ᱱᱚᱣᱟ ᱜᱮᱛᱚ ᱯᱨᱚᱥᱛᱟᱵ ᱱᱚᱝᱠᱟ ᱛᱟᱦᱮᱸ ᱠᱟᱱᱟ, ᱱᱚᱣᱟ ᱦᱚᱸ ᱚᱞ ᱡᱩᱛ ᱞᱮᱱ ᱜᱮᱭᱟ᱾ ᱥᱚᱭᱚᱝ ᱯᱨᱮᱥᱤᱰᱮᱱᱴ ᱟᱜ ᱱᱤᱨᱫᱮᱥ ᱛᱮᱜᱮ ᱱᱚᱣᱟ ᱫᱚ ᱡᱩᱛ ᱦᱩᱭ ᱞᱮᱱᱟ᱾ ᱟᱫᱚ ᱩᱱ ᱥᱚᱢᱚᱭ ᱚᱱᱟ ᱡᱩᱛ ᱦᱩᱭ ᱞᱮᱱᱟ ᱡᱟᱦᱟᱸ, ᱟᱫᱚ ᱚᱱᱟ ᱜᱮ ᱛᱮᱦᱮᱧ ᱱᱟᱜ ᱠᱷᱟᱡ ᱵᱚᱱ ᱟᱹᱜᱩᱭᱟ ᱥᱮ ᱚᱱᱟ ᱜᱮᱵᱚᱱ ᱮᱯᱨᱩᱵᱷᱟ, ᱱᱚᱝᱠᱟ ᱢᱤᱫᱴᱟᱝ ᱠᱟᱛᱷᱟ᱾ ᱟᱫᱚ ᱚᱸᱰᱮ ᱪᱮᱫ ᱠᱚ ᱞᱟᱹᱭ ᱠᱟᱫᱟ, ᱱᱚᱜᱼᱚᱭ ᱚᱞ ᱤᱱᱰᱤᱭᱟ ᱥᱮᱢᱞᱮᱫ, ᱚᱱᱟ ᱫᱚ formerly known as All India Adivasi Santal Council, founded in 1977. ᱟᱫᱚ ᱱᱚᱰᱮ ᱵᱷᱟᱭᱤᱥ ᱯᱨᱮᱥᱤᱰᱮᱱᱴ ᱫᱚ ᱥᱩᱵᱷᱟᱥ ᱪᱚᱱᱫᱨᱚ ᱢᱟᱱᱰᱤ, ᱵᱷᱟᱭᱤᱥ ᱫᱚ ᱵᱟᱝ, ᱱᱚᱰᱮ ᱫᱚ ᱛᱟᱦᱮᱸ ᱠᱟᱱᱟ ᱯᱨᱮᱥᱤᱰᱮᱱᱴ ᱥᱩᱵᱷᱟᱥ ᱪᱚᱱᱫᱨᱚ ᱢᱟᱱᱰᱤ, ᱩᱱᱤ ᱫᱚ ᱯᱨᱮᱥᱤᱰᱮᱱᱴ ᱟᱥᱮᱠᱟ ᱡᱷᱟᱲᱠᱷᱚᱸᱰ᱾ ᱛᱟᱨᱯᱚᱨᱮ ᱵᱷᱟᱭᱤᱥ ᱯᱨᱮᱥᱤᱰᱮᱱᱴ ᱢᱚᱫᱚᱱ ᱢᱳᱦᱚᱱ ᱵᱟᱥᱠᱮ, ᱩᱱᱤ ᱫᱚ ᱦᱩᱭᱩᱜ ᱠᱟᱱᱟᱭ ᱯᱨᱮᱥᱤᱰᱮᱱᱴ᱾ ᱥᱟᱹᱨᱤ ᱦᱚᱸ ᱠᱟᱛᱷᱟ ᱠᱟᱱ ᱜᱮᱭᱟ᱾ ᱤᱧ ᱡᱟᱦᱟᱸ ᱡᱚᱛᱚ ᱴᱩᱠᱩᱧ ᱵᱟᱲᱟᱭᱟ, ᱯᱚᱪᱷᱤᱢ ᱵᱟᱝᱞᱟ ᱥᱮᱢᱞᱮᱫ ᱡᱚᱠᱷᱚᱱ ᱛᱮᱭᱟᱨ ᱞᱮᱱᱟ, ᱳᱭᱮᱥᱴ ᱵᱮᱝᱜᱚᱞ ᱯᱚᱪᱷᱤᱢ ᱵᱟᱝᱞᱟ ᱥᱮᱢᱞᱮᱫ ᱡᱚᱠᱷᱚᱱ ᱛᱮᱭᱟᱨ ᱞᱮᱱᱟ, ᱚᱱᱟ ᱯᱚᱪᱷᱤᱢ ᱵᱟᱝᱞᱟ ᱯᱚᱱᱚᱛ ᱨᱮᱱ ᱥᱟᱱᱟᱢ ᱢᱮᱫᱤᱱᱯᱩᱨ ᱡᱮᱞᱟ ᱥᱮᱢᱞᱮᱫ ᱨᱮᱱ ᱠᱟᱹᱢᱤᱭᱟᱹ ᱠᱟᱛᱮ ᱜᱮ ᱛᱮᱭᱟᱨᱚᱜ ᱦᱩᱭᱩᱜ ᱛᱟᱦᱮᱸ ᱫᱚᱨᱠᱟᱨ ᱛᱟᱦᱮᱸ ᱠᱟᱱᱟ᱾ ᱢᱮᱱᱠᱷᱟᱱ ᱟᱵᱚ ᱡᱩᱫᱤ ᱯᱚᱪᱷᱤᱢ ᱵᱟᱝᱞᱟ ᱯᱚᱱᱚᱛ ᱨᱮᱱᱟᱜ ᱯᱷᱮᱰᱟᱛ ᱨᱮᱱᱟᱜ ᱮᱠᱡᱤᱠᱤᱭᱩᱴᱤᱵᱷ ᱵᱚᱰᱤ ᱡᱮ ᱵᱚᱱ ᱧᱮᱞᱟ, ᱚᱱᱟ ᱫᱚ ᱠᱷᱟᱹᱞᱤ ᱯᱚᱪᱷᱤᱢ ᱵᱟᱝᱞᱟ ᱡᱮᱞᱟ ᱥᱮᱢᱞᱮᱫ ᱨᱮᱱ ᱢᱟᱹᱱᱢᱤ ᱟᱛᱮ ᱜᱮ ᱛᱮᱭᱟᱨ ᱞᱮᱱᱟ, ᱮᱴᱟᱜ ᱥᱮᱢᱞᱮᱫ ᱫᱚ ᱤᱱᱵᱷᱚᱞᱵᱷ ᱵᱟᱠᱚ ᱛᱟᱦᱮᱸ ᱠᱟᱱᱟ᱾ ᱴᱷᱤᱠ ᱱᱚᱣᱟ ᱦᱚᱸ ᱚᱱᱠᱟ ᱜᱮ ᱢᱤᱫᱴᱮᱱ ᱟᱵᱚ ᱛᱟᱞᱟᱨᱮ ᱨᱮᱡᱤᱥᱴᱨᱮᱥᱚᱱ ᱡᱚᱠᱷᱚᱱ ᱛᱮᱭᱟᱨ ᱟᱠᱟᱱᱟ, ᱚᱱᱟ ᱠᱚᱨᱮ ᱵᱚᱱ ᱠᱟᱹᱢᱤ ᱤᱫᱤ ᱞᱟᱹᱜᱤᱫ ᱥᱮ ᱯᱚᱨᱮ ᱛᱮᱵᱚᱱ ᱤᱱᱵᱷᱚᱞᱵᱷ ᱤᱫᱤ ᱠᱚᱣᱟ, ᱟᱹᱨᱩ ᱯᱷᱮᱨᱟᱣ ᱤᱫᱤᱭᱟᱵᱚᱱ᱾ ᱛᱮᱭᱟᱨ ᱟᱠᱟᱱᱟ, ᱢᱤᱫᱴᱮᱱ ᱱᱟᱯᱟᱭ ᱡᱤᱱᱤᱥ ᱛᱮᱭᱟᱨ ᱟᱠᱟᱱᱟ, ᱨᱮᱡᱤᱥᱴᱨᱮᱥᱚᱱ ᱧᱟᱢ ᱟᱠᱟᱱᱟ, ᱞᱟᱹᱭ ᱦᱚᱪᱚᱧ ᱢᱮ᱾ ᱦᱚᱪᱚᱧ ᱯᱮ, ᱞᱟᱹᱭ ᱦᱚᱪᱚᱧ ᱯᱮ᱾ ᱱᱚᱜᱼᱚᱭ ᱡᱮ ᱥᱮᱢᱞᱮᱫ ᱨᱮᱱᱟᱜ ᱡᱟᱦᱟᱸ, ᱟᱞᱚᱯᱮ ᱨᱟᱹᱣᱨᱟᱹᱣ ᱛᱟᱵᱚᱱᱟ᱾ ᱟᱸᱡᱚᱢ ᱵᱤᱱ, ᱟᱸᱡᱚᱢ ᱵᱤᱱ᱾ ᱵᱟᱝᱟ, ᱟᱸᱡᱚᱢ ᱦᱩᱭᱩᱜᱼᱟ, ᱴᱷᱤᱠ ᱜᱮᱭᱟ᱾ ᱛᱷᱤᱨᱚᱜ ᱛᱟᱵᱚᱱ ᱯᱮ, ᱛᱷᱤᱨᱚᱜ ᱛᱟᱵᱚᱱ ᱯᱮ, ᱛᱷᱤᱨᱚᱜ ᱛᱟᱵᱚᱱ ᱯᱮ᱾ ᱛᱷᱤᱨᱚᱜ ᱛᱟᱵᱚᱱ ᱯᱮ, ᱛᱷᱤᱨᱚᱜ ᱛᱟᱵᱚᱱ ᱯᱮ, ᱛᱷᱤᱨᱚᱜ ᱛᱟᱵᱚᱱ ᱯᱮ᱾ ᱟᱹᱞᱤᱧ ᱛᱷᱤᱨᱚᱜ ᱛᱟᱵᱚᱱ ᱯᱮ᱾ ᱛᱚᱵᱮ ᱥᱟᱹᱨᱤ ᱠᱟᱛᱷᱟ ᱫᱚ ᱛᱷᱤᱨᱚᱜ ᱛᱟᱵᱚᱱ ᱯᱮ, ᱛᱷᱤᱨᱚᱜ ᱛᱟᱵᱚᱱ ᱯᱮ᱾ ᱤᱧ ᱞᱟᱹᱭ ᱦᱚᱪᱚᱭᱮᱫᱟᱹᱧ, ᱱᱚᱣᱟ ᱛᱚ ᱢᱤᱫᱴᱟᱝ ᱤᱭᱟᱹ ᱧᱟᱢ ᱟᱠᱟᱱᱟ, ᱨᱮᱡᱤᱥᱴᱨᱮᱥᱚᱱ ᱧᱟᱢ ᱟᱠᱟᱱᱟ, ᱵᱷᱩᱞᱵᱷᱨᱟᱱᱛᱤ ᱛᱟᱦᱮᱸ ᱫᱟᱲᱮᱭᱟᱜᱼᱟ᱾ ᱴᱷᱤᱠ ᱜᱮᱭᱟ, ᱟᱫᱚ ᱚᱱᱟ ᱜᱮᱛᱚᱧ ᱞᱟᱹᱭᱫᱟ, ᱵᱷᱩᱞ ᱫᱚ ᱛᱟᱦᱮᱱ ᱜᱮᱭᱟ᱾ ᱤᱧ ᱫᱚ ᱡᱟᱥᱴ ᱢᱤᱫᱴᱟᱝ ᱫᱟᱹᱭᱠᱟᱹᱧ ᱮᱢ ᱠᱮᱫᱟ, ᱪᱮᱫᱟᱜ ᱯᱮ ᱟᱹᱲᱤᱥᱚᱜ ᱠᱟᱱ ᱛᱟᱵᱚᱱᱟ? ᱟᱹᱲᱤᱥ ᱠᱟᱛᱮ ᱫᱚ ᱵᱟᱹᱧ ᱞᱟᱹᱭᱫᱟ᱾ ᱟᱹᱲᱤᱥ ᱠᱟᱛᱮ ᱫᱚ ᱵᱟᱹᱧ ᱞᱟᱹᱭᱫᱟ ᱜᱚᱢᱠᱮ, ᱟᱹᱲᱤᱥ ᱠᱟᱛᱮ ᱫᱚ ᱵᱟᱹᱧ ᱞᱟᱹᱭᱫᱟ, ᱛᱷᱤᱨᱚᱜ ᱛᱟᱵᱚᱱ ᱯᱮ᱾ ᱡᱚᱛᱚ ᱦᱚᱲ ᱱᱟᱜᱟᱢ, ᱮᱥᱮᱠᱟ, ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱨᱮᱱᱟᱜ ᱤᱧ ᱠᱷᱚᱱ ᱟᱨᱚ ᱯᱩᱨᱩᱫᱷᱩᱞ ᱢᱮᱱᱟᱜ ᱟᱠᱟᱫ ᱠᱚᱣᱟ, ᱩᱱᱠᱩ ᱟᱹᱰᱤ ᱱᱟᱜᱟᱢ ᱠᱚ ᱵᱟᱲᱟᱭᱟ, ᱤᱧ ᱟᱹᱰᱤ ᱱᱟᱜᱟᱢ ᱵᱟᱹᱧ ᱵᱟᱲᱟᱭᱟ᱾ ᱵᱟᱹᱭ ᱵᱟᱹᱭ ᱛᱮᱵᱚᱱ ᱞᱟᱹᱭ ᱢᱟ, ᱵᱟᱹᱭ ᱵᱟᱹᱭ ᱛᱮᱵᱚᱱ ᱞᱟᱹᱭ ᱢᱟ᱾ ᱟᱫᱚ ᱠᱟᱛᱷᱟ ᱡᱩᱫᱤ ᱵᱚᱱ ᱨᱟᱯᱟᱪᱟ, ᱫᱟᱹᱲ ᱜᱮᱭᱟ ᱯᱮ᱾ ᱱᱤᱛᱚᱜ ᱞᱟᱹᱭ ᱨᱮᱱᱟᱜ ᱤᱧ ᱪᱮᱥᱴᱟᱭᱟ᱾ ᱟᱯᱮᱭᱟᱜ ᱯᱚᱭᱛᱨᱤᱠ ᱥᱚᱢᱯᱚᱛᱤ ᱠᱟᱱᱟ ᱱᱚᱣᱟ᱾ ᱥᱮᱢᱞᱮᱫ ᱵᱟᱯᱮ ᱟᱲᱟᱜ ᱛᱟᱵᱚᱱ᱾ ᱟᱪᱪᱷᱟ, ᱜᱟᱱᱚᱜ ᱵᱟᱹᱵᱩ, ᱞᱟᱦᱟ ᱫᱤᱱ 27 ᱟᱨ ᱵᱟᱠᱚ ᱥᱮᱴᱮᱨ ᱟᱠᱟᱱᱟ ᱡᱟᱦᱟᱸ ᱠᱚ᱾ ᱩᱲᱤᱥᱥᱟ ᱯᱚᱱᱚᱛ ᱠᱷᱚᱱ ᱡᱚᱦᱟᱨ ᱟᱵᱮᱱ ᱠᱟᱱᱟ᱾ ᱟᱥᱟᱢ ᱨᱮ ᱦᱮᱡ ᱠᱟᱱᱟ ᱠᱤᱱ᱾ ᱞᱟᱹᱭ ᱦᱚᱪᱚᱭ ᱠᱟᱹᱱᱟᱹᱧ, ᱞᱟᱹᱭ ᱦᱚᱪᱚᱭ ᱠᱟᱹᱱᱟᱹᱧ᱾ ᱩᱱᱠᱩ ᱡᱟᱦᱟᱸᱭ ᱟᱥᱟᱢ ᱟᱨ ᱡᱟᱦᱟᱸ ᱴᱷᱤᱠ ᱜᱮᱭᱟ, ᱤᱧ ᱮᱱᱟᱝ ᱨᱮᱜᱮᱧ ᱞᱟᱹᱭ ᱠᱟᱱᱟ, ᱵᱟᱹᱭ ᱵᱟᱹᱭ ᱛᱮ ᱨᱚᱲ ᱛᱟᱵᱚᱱ ᱯᱮ᱾ ᱟᱵᱚ ᱫᱚ ᱥᱮᱢᱞᱮᱫ ᱨᱮᱱ ᱦᱚᱲ ᱠᱟᱱᱟ ᱵᱚᱱ, ᱥᱮᱢᱞᱮᱫ ᱨᱮᱱ ᱦᱚᱲ ᱠᱟᱱᱟ ᱵᱚᱱ᱾ ᱮᱱᱟᱝ ᱠᱷᱚᱱᱤᱧ ᱞᱟᱹᱭ ᱠᱟᱱᱟ, ᱵᱚᱭᱦᱟ ᱢᱤᱥᱨᱟ ᱠᱟᱛᱮ ᱵᱚᱱ ᱜᱟᱯᱟᱞ ᱢᱟᱨᱟᱣᱟ, ᱪᱮᱫᱟᱜ ᱵᱚᱱ ᱨᱟᱹᱜᱤᱜᱼᱟ? ᱵᱟᱵᱚᱱ ᱨᱚᱲᱟ ᱚᱱᱠᱟ ᱫᱚ, ᱟᱵᱚ ᱫᱚ ᱥᱮᱢᱞᱮᱫ ᱨᱮᱱ ᱵᱚᱭᱦᱟ ᱠᱟᱱᱟ ᱵᱚᱱ, ᱥᱮᱢᱞᱮᱫ ᱨᱮᱱ, ᱥᱮᱢᱞᱮᱫ ᱨᱮᱱ ᱵᱚᱭᱦᱟ ᱠᱟᱱᱟ ᱵᱚᱱ᱾ ᱫᱟᱫᱟ, ᱟᱵᱮᱱ ᱴᱷᱮᱱ ᱠᱩᱞᱤ ᱞᱤᱧ ᱫᱚᱦᱚᱭᱮᱫᱟ᱾ ᱟᱸᱡᱚᱢ ᱵᱤᱱ᱾ ᱵᱷᱮᱡᱟ ᱦᱩᱭ ᱠᱟᱱᱟ ᱛᱚ, ᱞᱟᱦᱟ ᱢᱤᱴᱤᱝ ᱨᱮᱠᱚ ᱥᱮᱞᱮᱫ ᱞᱮᱱᱟ᱾ ᱮᱵᱟᱨ ᱱᱤᱭᱟᱹ ᱢᱤᱴᱤᱝ ᱨᱮ ᱢᱮᱱ ᱠᱟᱛᱮ ᱵᱷᱮᱡᱟ ᱟᱠᱟᱫ ᱠᱚᱣᱟ ᱪᱤᱴᱷᱤ, ᱵᱟᱠᱚ ᱥᱮᱞᱮᱫ ᱞᱮᱱᱟ᱾ ᱛᱟᱦᱞᱮ ᱫᱚ ᱚᱸᱰᱮ ᱫᱚ ᱵᱩᱜᱤ ᱜᱮᱭᱟ᱾ ᱛᱟᱦᱞᱮ ᱡᱟ ᱠᱚ ᱥᱮᱞᱮᱫ ᱠᱟᱱᱟ, ᱩᱲᱤᱥᱥᱟ ᱠᱚ ᱦᱮᱡ ᱠᱟᱱᱟ, ᱡᱷᱟᱲᱠᱷᱚᱸᱰ ᱠᱚ ᱦᱮᱡ ᱠᱟᱱᱟ, ᱟᱥᱟᱢ ᱠᱚ ᱦᱮᱡ ᱠᱟᱱᱟ, ᱟᱨ ᱳᱭᱮᱥᱴ ᱵᱮᱝᱜᱚᱞ ᱢᱮᱱᱟᱜ ᱠᱚᱣᱟ᱾ ᱱᱩᱠᱩ ᱞᱟᱹᱭ ᱛᱮ ᱵᱚᱲᱮ ᱵᱩᱡᱷᱟᱹᱣ᱾ ᱱᱩᱠᱩ ᱜᱮᱞᱤᱧ ᱞᱟᱹᱭ ᱦᱚᱪᱚᱭᱮᱫ ᱠᱚᱣᱟ, ᱞᱟᱹᱭ ᱦᱚᱪᱚᱭᱮᱫ ᱠᱚᱣᱟᱞᱤᱧ᱾ ᱟᱨᱮ ᱞᱟᱹᱭ ᱦᱚᱪᱚᱭᱮᱫ ᱠᱚᱣᱟ ᱞᱤᱧ ᱛᱚ, ᱞᱟᱹᱭ ᱦᱚᱪᱚᱭᱮᱫ ᱠᱚᱣᱟ᱾ ᱟᱪᱪᱷᱟ, ᱩᱲᱤᱥᱥᱟ ᱯᱚᱱᱚᱛ ᱠᱷᱚᱱ ᱡᱤᱛᱮᱱᱫᱨᱚᱱᱟᱛᱷ ᱦᱟᱸᱥᱫᱟ ᱜᱚᱢᱠᱮ, ᱢᱟ ᱟᱹᱵᱤᱱ ᱠᱷᱟᱴᱚ ᱢᱟᱪᱷᱟ ᱠᱟᱹᱴᱤᱡ ᱞᱟᱹᱭ ᱵᱤᱱ, ᱵᱟᱨᱯᱮ ᱥᱩᱨ ᱨᱮ᱾ 27 ᱛᱟᱹᱨᱤᱠᱷ ᱥᱤᱫᱽᱫᱷᱟᱱᱛᱚ ᱠᱟᱱᱟ, ᱚᱱᱟ ᱥᱤᱫᱽᱫᱷᱟᱱᱛᱚ ᱵᱚᱞ ᱛᱟᱦᱮᱱ ᱵᱟᱞᱮ ᱟᱲᱟᱜᱮᱫ ᱯᱮᱭᱟ᱾ ᱟᱞᱮ ᱫᱚ ᱵᱚᱠᱟ ᱪᱳᱫᱟ ᱡᱚᱛᱚ ᱟᱯᱮ ᱫᱚ ᱮᱰᱩᱠᱮᱴᱮᱰ, ᱟᱞᱮ ᱱᱚᱰᱮ ᱯᱟᱨᱥᱮᱱᱴ ᱯᱮ ᱧᱟᱢ ᱠᱟᱜ ᱞᱮᱭᱟ, ᱥᱮᱢᱞᱮᱫ ᱞᱮᱠᱟ ᱵᱟᱞᱮ ᱵᱟᱲᱟᱭᱟ᱾ ᱥᱮᱢᱞᱮᱫ ᱵᱟᱞᱮ ᱵᱟᱲᱟᱭᱟ, ᱵᱮᱝᱠᱩᱸᱫᱽᱨᱤ ᱰᱟᱹᱦᱤ ᱨᱮᱱᱟᱜ᱾ ᱟᱯᱮ ᱜᱮᱯᱮ ᱵᱟᱧᱪᱟᱣ ᱠᱟᱫᱟ ᱛᱮᱦᱮᱧ ᱵᱟᱦᱨᱮ ᱛᱚᱯᱟᱜ ᱛᱟᱯᱟᱢ ᱨᱮ᱾ ᱵᱤᱨᱟᱴ ᱵᱟᱦᱟᱫᱩᱨᱤ ᱯᱮ ᱫᱮᱠᱷᱟᱣ ᱠᱮᱫᱟ, ᱱᱤᱛᱚᱜ ᱵᱚᱞ ᱵᱟᱝ ᱥᱟᱱᱟᱭᱮᱫ ᱯᱮ ᱪᱮᱫᱟᱜ? ᱯᱚᱭᱛᱨᱤᱠ ᱥᱚᱢᱯᱚᱛᱤ ᱠᱟᱛᱷᱟ ᱞᱟᱹᱭ ᱯᱮ, ᱟᱞᱮ ᱯᱚᱭᱛᱨᱤᱠ ᱥᱚᱢᱯᱚᱛᱤ ᱥᱟᱱᱛᱟᱲ ᱥᱮᱢᱞᱮᱫ ᱵᱟᱞᱮ ᱞᱟᱹᱭ ᱪᱮᱫ ᱦᱚᱸ᱾ ᱱᱚᱣᱟ ᱰᱟᱹᱦᱤ ᱠᱚ ᱱᱚᱰᱮ ᱩᱛᱟᱹᱨ ᱯᱮ ᱯᱚᱨᱤᱥᱠᱟᱨ ᱡᱮ ᱯᱚᱭᱛᱨᱤᱠ ᱥᱚᱢᱯᱚᱛᱤ ᱟᱞᱮ ᱵᱮᱠᱛᱤᱜᱚᱛᱚ ᱥᱟᱱᱛᱟᱲ ᱥᱮᱢᱞᱮᱫ ᱫᱚ ᱨᱮᱡᱤᱥᱴᱨᱮᱥᱚᱱ ᱠᱟᱱ ᱛᱟᱞᱮᱭᱟ, ᱟᱞᱮᱭᱟᱜ ᱠᱟᱱᱟ, ᱟᱞᱮᱭᱟᱜ ᱠᱟᱱᱟ, ᱟᱞᱮ ᱫᱚ ᱚᱠᱚᱭ ᱵᱟᱞᱮ ᱥᱮᱞᱮᱫ ᱠᱚᱣᱟ᱾ ᱱᱚᱣᱟ ᱨᱚᱲ ᱯᱮ ᱟᱨ ᱪᱟᱞᱟᱜ ᱯᱮ᱾ ᱴᱷᱤᱠ ᱜᱮᱭᱟ, ᱴᱷᱤᱠ ᱜᱮᱭᱟ᱾ ᱪᱮᱫᱟᱜ ᱵᱟᱞᱮ ᱞᱟᱹᱭᱟ? ᱟᱯᱮ ᱯᱮ ᱨᱚᱲ, ᱵᱟᱝ, ᱵᱟᱝ, ᱟᱨᱮ, ᱛᱷᱤᱨᱩ ᱵᱤᱱ, ᱛᱷᱤᱨᱩ᱾ ᱪᱮᱫᱟᱜ ᱛᱷᱤᱨᱩᱜᱼᱟ? ᱛᱷᱤᱨᱩ ᱵᱤᱱ ᱥᱮ᱾ 27 ᱛᱟᱹᱨᱤᱠᱷ ᱥᱤᱫᱽᱫᱷᱟᱱᱛᱚ ᱠᱟᱱᱟ, 24 ᱛᱟᱹᱨᱤᱠᱷ ᱚᱱᱟ ᱜᱮ ᱯᱩᱨᱱᱟᱝᱜᱚ ᱨᱩᱯᱮ ᱠᱚᱢᱤᱴᱤ᱾ ᱛᱮᱦᱮᱧ ᱚᱱᱟ ᱠᱟᱛᱷᱟ ᱵᱟᱝ ᱨᱚᱲ ᱫᱟ, ᱨᱤᱡᱟᱨᱵᱷ ᱡᱮ ᱛᱷᱤᱨᱩ ᱵᱤᱱ ᱥᱮ᱾ ᱯᱨᱮᱥᱤᱰᱮᱱᱴ ᱜᱚᱢᱠᱮ ᱨᱤᱡᱟᱨᱵᱷ ᱠᱮᱫᱟ ᱪᱤᱠᱟᱹᱛᱮ? ᱛᱷᱤᱨᱩ ᱵᱤᱱ, ᱛᱷᱤᱨᱩ ᱵᱤᱱ᱾ ᱟᱢᱮᱢ ᱞᱟᱹᱭ ᱠᱟᱱᱟ ᱱᱚᱣᱟ ᱫᱚ ᱵᱟᱝ, ᱚᱱᱟ ᱠᱚᱢᱤᱴᱤ ᱛᱟᱦᱮᱱᱟ, ᱠᱷᱟᱹᱞᱤ ᱱᱩᱠᱩ ᱫᱚ ᱢᱮᱢᱵᱟᱨ ᱠᱚ ᱦᱩᱭᱩᱜ᱾ ᱚᱠᱟ ᱞᱮᱠᱟᱱ ᱡᱤᱛᱮᱱᱫᱨᱚ ᱵᱟᱵᱩᱣᱟᱜ ᱠᱟᱛᱷᱟ ᱵᱚᱱ ᱟᱸᱡᱚᱢ ᱞᱮᱜᱮ᱾ ᱡᱤᱛᱮᱱᱫᱨᱚ ᱵᱟᱵᱩᱣᱟᱜ ᱠᱟᱛᱷᱟ ᱵᱚᱱ ᱟᱸᱡᱚᱢ ᱚᱠᱟ ᱯᱨᱮᱥᱤᱰᱮᱱᱴ ᱜᱚᱢᱠᱮ ᱠᱟᱛᱷᱟ ᱦᱩᱭᱩᱜ ᱠᱟᱱᱟ, ᱵᱟᱹᱧ ᱵᱟᱛᱟᱣᱟ᱾ ᱵᱟᱭ ᱵᱟᱛᱟᱣᱟ ᱢᱟᱱᱮ? ᱮᱠᱞᱟ ᱛᱮᱢ ᱥᱮᱢᱞᱮᱫ ᱠᱟᱫᱟ᱾ 2019 99 ᱥᱟᱞ ᱠᱷᱚᱱ ᱵᱮᱛᱠᱩᱸᱫᱽᱨᱤ ᱨᱮ ᱚᱠᱟ ᱵᱟᱧᱪᱟᱣ ᱫᱚᱦᱚ ᱠᱟᱫᱟᱭ? ᱚᱠᱟ ᱵᱟᱧᱪᱟᱣ ᱫᱚᱦᱚ ᱠᱟᱫᱟᱭ ᱞᱟᱹᱭ ᱢᱮᱥᱮ? ᱟᱞᱮ ᱪᱮᱫ ᱞᱮᱠᱟ ᱟᱞᱮ ᱫᱚ? ᱱᱤᱛᱚᱜ ᱫᱚ ᱟᱯᱮ ᱯᱮ ᱵᱟᱧᱪᱟᱣ ᱠᱟᱱᱟ 2008᱾ ᱮᱱᱟᱝ ᱜᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ 2013 ᱨᱮ ᱜᱚᱴᱟ ᱵᱩᱠ ᱛᱟᱦᱮᱱ ᱠᱟᱱᱟ, ᱥᱟᱨᱦᱟᱣ ᱦᱩᱭᱩᱜ ᱠᱟᱱᱟ᱾ ᱥᱮᱢᱞᱮᱫ ᱚᱞ ᱪᱤᱠᱤ ᱵᱟᱧᱪᱟᱣ ᱠᱟᱫᱟᱭ᱾ ᱱᱚᱰᱮ ᱯᱮ ᱠᱷᱟᱹᱲᱮᱫ ᱠᱚᱛᱮ ᱪᱮᱫ ᱦᱚᱸ ᱵᱟᱝ ᱢᱮᱛᱟ ᱯᱮ ᱠᱟᱱ ᱛᱮ ᱵᱤᱨᱟᱴ ᱵᱮᱯᱟᱨ᱾ ᱦᱮᱸ? ᱟᱯᱮ ᱫᱚ ᱢᱚᱴᱟ ᱵᱚᱦᱚᱜ ᱛᱚ, ᱟᱞᱮ ᱫᱚ ᱠᱟᱹᱡ ᱵᱚᱦᱚᱜ, ᱟᱞᱮ ᱫᱚ ᱱᱚᱰᱮ ᱞᱟᱦᱟᱛᱮ ᱟᱥᱮᱠᱟ ᱥᱮᱢᱞᱮᱫ ᱱᱚᱰᱮ ᱵᱟᱭ ᱚᱞ ᱟᱠᱟᱱᱟ᱾ ᱛᱚ ᱱᱚᱜᱼᱚ ᱱᱟ ᱡᱤᱱᱤᱥ ᱜᱮ ᱟᱵᱚ ᱛᱮᱦᱮᱧ ᱡᱩᱫᱤ ᱚᱞ ᱤᱱᱰᱤᱭᱟ ᱥᱟᱱᱛᱟᱞᱤ ᱠᱟᱣᱩᱱᱥᱤᱞ ᱧᱩᱛᱩᱢ ᱵᱚᱫᱚᱞ ᱦᱩᱭ ᱫᱟᱲᱮ ᱠᱟᱣᱫᱟ, ᱛᱮᱦᱮᱧ ᱱᱚᱣᱟ ᱚᱞ ᱤᱱᱰᱤᱭᱟ ᱥᱟᱱᱛᱟᱲᱤ ᱥᱮᱢᱞᱮᱫ ᱧᱩᱛᱩᱢ ᱦᱚᱸ ᱵᱚᱫᱚᱞ ᱦᱩᱭ ᱫᱟᱲᱮᱭᱟᱜᱼᱟ ᱪᱮ ᱵᱟᱝᱟ? ᱞᱟᱹᱭ ᱢᱟ ᱛᱟᱵᱚᱱ᱾ ᱱᱚᱜᱼᱚᱭ ᱱᱚᱣᱟ ᱠᱟᱛᱷᱟ ᱜᱮ ᱟᱵᱚ ᱵᱩᱡᱷᱟᱹᱣᱟ᱾ ᱛᱮᱦᱮᱧ ᱡᱩᱫᱤ ᱜᱩᱨᱩ ᱜᱚᱢᱠᱮ ᱵᱚᱸᱜᱟ ᱫᱤᱥᱚᱢ ᱠᱷᱚᱱ ᱟᱡ ᱮ ᱵᱟᱲᱟᱭ ᱫᱟᱲᱮᱭᱟᱜ ᱠᱟᱱᱟ ᱟᱵᱚᱣᱟᱜ ᱜᱟᱹᱞᱛᱤ ᱪᱮᱫ ᱠᱟᱱᱟ, ᱟᱨ ᱛᱮᱦᱮᱧ 50 ᱵᱚᱪᱷᱚᱨ ᱦᱩᱭ ᱟᱠᱟᱱ ᱨᱮᱦᱚᱸ ᱱᱚᱣᱟ ᱵᱮᱱᱟᱣ ᱟᱠᱟᱱ ᱥᱮᱢᱞᱮᱫ ᱪᱮᱫᱟᱜ ᱢᱟᱲᱟᱝ ᱥᱮᱫ ᱵᱟᱭ ᱞᱟᱦᱟ ᱫᱟᱲᱮᱭᱟᱜ ᱠᱟᱱᱟ? ᱚᱱᱟ ᱠᱷᱟᱹᱛᱤᱨ ᱱᱚᱣᱟ ᱨᱮᱭᱟᱜ ᱟᱜᱟᱢ ᱵᱚᱱ ᱵᱟᱲᱟᱭᱟ, ᱵᱟᱝ, ᱱᱟᱜᱟᱢ ᱵᱚᱱ ᱵᱟᱲᱟᱭᱟ᱾ ᱡᱩᱫᱤ ᱱᱟᱜᱟᱢ ᱵᱟᱵᱚᱱ ᱵᱟᱲᱟᱭᱟ, ᱮᱱᱠᱷᱟᱱ ᱟᱜᱟᱢ ᱦᱚᱸ ᱵᱟᱵᱚᱱ ᱢᱟᱨᱥᱟᱞ ᱫᱟᱲᱮᱭᱟᱜᱼᱟ᱾ ᱛᱚ ᱟᱜᱟᱢ ᱫᱚ ᱱᱚᱣᱟ ᱠᱟᱱᱟ, ᱛᱮᱦᱮᱧ ᱡᱟᱦᱟᱸ ᱠᱩᱢᱩᱴ ᱵᱚᱱ ᱵᱮᱱᱟᱣᱟ, ᱱᱚᱣᱟ ᱫᱚ ᱥᱟᱱᱟᱢ ᱥᱮᱢᱞᱮᱫ ᱠᱚ, ᱟᱹᱫᱤᱵᱟᱹᱥᱤ ᱥᱟᱶᱛᱟ ᱥᱮᱫ ᱛᱮ ᱞᱟᱠᱪᱟᱨ ᱥᱮᱢᱞᱮᱫ ᱡᱟᱦᱟᱸ ᱢᱮᱱᱟᱜ ᱟᱠᱟᱫ ᱵᱚᱱ ᱵᱷᱟᱨᱚᱛ ᱡᱟᱠᱟᱛ ᱨᱮ, ᱥᱟᱱᱟᱢ ᱠᱚᱣᱟᱜ ᱢᱮᱥᱟ ᱠᱟᱛᱮ, ᱡᱩᱢᱤᱫ ᱠᱟᱛᱮ ᱵᱚᱱ ᱵᱮᱱᱟᱣᱟ, ᱛᱚᱵᱮ ᱮᱱᱟᱝ ᱱᱚᱣᱟ ᱥᱟᱶᱛᱟ ᱪᱮ ᱱᱚᱣᱟ ᱥᱮᱢᱞᱮᱫ ᱢᱟᱲᱟᱝ ᱥᱮᱫ ᱞᱟᱦᱟᱜᱼᱟ ᱢᱮᱱᱛᱮ ᱟᱹᱞᱤᱧᱟᱜ ᱩᱭᱦᱟᱹᱨ ᱛᱟᱦᱮᱱ ᱠᱟᱱᱟ᱾ ᱟᱫᱚ ᱱᱚᱜᱼᱚᱭ ᱱᱚᱝᱠᱟᱱᱟᱜ ᱠᱟᱹᱢᱤ ᱦᱚᱨᱟ ᱨᱮ ᱮᱴᱠᱮᱴᱚᱬᱮ ᱟᱞᱚ ᱵᱚᱱ ᱟᱹᱜᱩᱭ ᱢᱟ᱾ ᱥᱟᱱᱟᱢ ᱥᱮᱢᱞᱮᱫ ᱨᱤᱱ ᱡᱟᱦᱟᱸ ᱯᱟᱣᱟᱨ ᱢᱮᱱᱟᱜ ᱟᱠᱟᱫ ᱛᱟᱵᱚᱱ ᱚᱞ ᱤᱱᱰᱤᱭᱟ ᱞᱮᱵᱮᱞ ᱨᱮ, ᱯᱟᱣᱟᱨ ᱨᱮᱭᱟᱜ ᱰᱤᱥᱴᱨᱤᱵᱤᱭᱩᱥᱚᱱ ᱵᱮᱥ ᱞᱮᱠᱟ ᱦᱩᱭᱩᱜ ᱢᱟ, ᱥᱟᱱᱟᱢ ᱥᱴᱮᱴ ᱨᱮᱱ ᱯᱟᱣᱟᱨ ᱥᱮᱢ ᱜᱮᱠᱚ ᱧᱟᱢ ᱢᱟ, ᱢᱤᱢᱤᱫ ᱥᱴᱮᱴ ᱨᱮ